ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱡᱟᱹᱨᱩᱢ ᱢᱟᱦᱟ, ᱟᱥᱟᱲ ᱵᱚᱸᱜᱟ ᱨᱮᱭᱟᱜ 6 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ ᱛᱮ᱾ ᱥᱮᱨᱮᱧ ᱫᱚ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱟᱹᱰᱤ ᱵᱷᱟᱹᱨᱤ ᱦᱚᱨᱚᱢ ᱥᱟᱞᱟᱜ ᱫᱤᱥᱚᱢ ᱡᱟᱠᱟᱛ ᱛᱮᱦᱮᱧ 10 ᱟᱱᱟᱜ ᱟᱱᱛᱚᱨᱡᱟᱛᱤᱠ ᱡᱳᱜ ᱫᱤᱵᱚᱥ ᱢᱟᱱᱟᱣ ᱯᱟᱞᱟᱣᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱹᱭᱩᱨ ᱛᱮ ᱢᱩᱞ ᱟᱠᱷᱲᱟ ᱫᱚ ᱥᱟᱯᱲᱟᱣ ᱞᱮᱱᱟ ᱡᱚᱢᱢᱩ ᱠᱟᱥᱢᱤᱨ ᱨᱮᱭᱟᱜ ᱥᱨᱤᱱᱚᱜᱚᱨ ᱨᱮ᱾ ᱡᱚᱢᱢᱩ ᱠᱟᱥᱢᱤᱨ ᱨᱮᱱ ᱥᱚᱦᱚ ᱨᱟᱡᱽᱡᱚᱯᱟᱞ ᱢᱚᱱᱳᱡᱽ ᱥᱤᱱᱦᱟ, ᱠᱮᱱᱫᱨᱤᱭᱚ ᱢᱚᱱᱛᱨᱤ ᱯᱨᱚᱛᱟᱯ ᱜᱚᱱᱚᱯᱚᱛ ᱨᱟᱣ ᱡᱟᱫᱚᱵ ᱥᱟᱶᱛᱮ ᱮᱴᱟᱜ ᱮᱴᱟᱜ ᱯᱟᱦᱴᱟ ᱧᱩᱢ ᱩᱨᱩᱢ ᱦᱚᱲ ᱠᱚ ᱚᱸᱰᱮ ᱥᱮᱞᱮᱫ ᱠᱚ ᱛᱟᱦᱮᱸ ᱠᱟᱱᱟ᱾ ᱫᱤᱥᱚᱢ ᱡᱟᱠᱟᱛ ᱥᱟᱶ ᱥᱟᱶᱛᱮ ᱱᱚᱣᱟ ᱯᱚᱱᱚᱛ ᱨᱮᱦᱚᱸ ᱡᱳᱜᱽ ᱢᱟᱦᱟ ᱢᱟᱱᱟᱣ ᱯᱟᱞᱟᱣᱚᱜ ᱠᱟᱱᱟ᱾ ᱠᱳᱞᱠᱟᱛᱟ ᱨᱟᱡᱽᱵᱷᱚᱵᱚᱱ ᱨᱮ ᱡᱳᱜᱽ ᱫᱤᱵᱚᱥ ᱞᱟᱹᱭᱛᱮ ᱥᱟᱯᱲᱟᱣ ᱟᱠᱷᱲᱟ ᱨᱮ ᱨᱟᱡᱽᱡᱚᱯᱟᱞ ᱥᱤ ᱵᱷᱤ ᱟᱱᱚᱱᱫᱚ ᱵᱳᱥ ᱥᱟᱶᱛᱮ ᱨᱟᱡᱽᱵᱷᱚᱵᱚᱱ ᱨᱮ ᱠᱟᱹᱢᱤᱭᱟᱹ ᱪᱷᱟᱲᱟ ᱠᱟᱛᱮ ᱦᱚᱸ ᱡᱩᱫᱟᱹ ᱡᱩᱫᱟᱹ ᱠᱷᱮᱛᱨᱚ ᱨᱮᱱ ᱧᱩᱢ ᱩᱨᱩᱢ ᱦᱚᱲ ᱠᱚ ᱥᱮᱞᱮᱫ ᱞᱮᱱᱟ᱾ ᱟᱠᱟᱥᱵᱟᱱᱤ ᱠᱳᱞᱠᱟᱛᱟ ᱠᱮᱱᱫᱨᱚ ᱨᱮᱦᱚᱸ ᱚᱱᱟ ᱢᱟᱦᱟ ᱞᱟᱥᱟᱲᱦᱮᱫ ᱛᱮ ᱢᱤᱫ ᱠᱚᱨᱢᱚᱥᱟᱞᱟ ᱥᱟᱯᱲᱟᱣ ᱞᱮᱱ ᱛᱟᱦᱮᱸ ᱠᱟᱱᱟ᱾ ᱱᱚᱫᱤᱭᱟ ᱡᱮᱞᱟ ᱠᱨᱤᱥᱱᱚᱱᱚᱜᱚᱨ ᱨᱮ BSF ᱯᱟᱦᱴᱟ ᱠᱷᱚᱱᱟᱜ ᱟᱱᱛᱚᱨᱡᱟᱛᱤᱠ ᱡᱳᱜᱽ ᱢᱟᱦᱟ ᱠᱚ ᱢᱟᱱᱟᱣ ᱯᱟᱞᱟᱣ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱞᱳᱠᱥᱚᱵᱷᱟ ᱨᱮᱱ ᱥᱚᱦᱮᱫ ᱵᱷᱚᱨᱛᱨᱤᱦᱚᱨᱤ ᱢᱚᱦᱛᱟᱵ ᱫᱚ ᱯᱨᱚᱴᱮᱢ ᱥᱯᱤᱠᱟᱨ ᱞᱮᱠᱟᱛᱮ ᱢᱮᱱᱫᱚ ᱥᱛᱷᱟᱭᱤ ᱚᱫᱽᱫᱷᱚᱠᱠᱷᱚ ᱞᱮᱠᱟᱛᱮ ᱵᱟᱦᱟᱞᱤ ᱟᱠᱟᱫᱮᱭᱟ᱾ ᱱᱟᱣᱟ ᱚᱫᱽᱫᱷᱚᱠᱠᱷᱚ ᱵᱟᱪᱷᱱᱟᱣ ᱟᱹᱣᱨᱤ ᱦᱩᱭᱩᱜ ᱦᱟᱹᱵᱤᱡ ᱨᱟᱥᱴᱨᱚᱯᱚᱛᱤ ᱫᱚ ᱢᱟᱱᱚᱛᱟᱱ ᱢᱚᱦᱛᱟᱵ ᱜᱮ ᱠᱟᱹᱢᱤ ᱪᱟᱞᱟᱣ ᱤᱫᱤᱭ ᱢᱮᱛᱟᱣ ᱟᱠᱟᱫᱮᱭᱟ᱾ ᱥᱚᱝᱥᱚᱫ ᱵᱤᱥᱚᱭ ᱛᱤᱱᱤᱡ ᱢᱚᱱᱛᱨᱤ ᱠᱤᱨᱮᱱ ᱨᱤᱡᱤᱡᱩ ᱢᱤᱫ ᱥᱳᱥᱟᱞ ᱢᱤᱰᱤᱭᱟ ᱯᱳᱥᱴ ᱨᱮ ᱞᱟᱹᱭ ᱟᱠᱟᱫᱟᱭ, ᱨᱟᱥᱴᱨᱚᱯᱚᱛᱤ ᱫᱚ ᱯᱨᱚᱴᱮᱢ ᱥᱯᱤᱠᱟᱨ ᱱᱟᱣᱟ ᱥᱚᱦᱮᱫ ᱠᱚ ᱠᱤᱨᱤᱭᱟᱹ ᱟᱛᱟᱝ ᱦᱟᱞᱚᱜ ᱡᱩᱫᱟᱹ ᱡᱩᱫᱟᱹ ᱠᱟᱹᱢᱤ ᱨᱮ ᱜᱚᱲᱚ ᱥᱚᱯᱚᱦᱚᱫ ᱞᱟᱹᱜᱤᱫ ᱥᱩᱫᱤᱯ ᱵᱚᱱᱫᱳᱯᱟᱫᱽᱫᱷᱟᱭ, ᱥᱩᱨᱮᱥ ᱠᱚᱫᱤᱠᱩᱱᱱᱤᱞ, ᱛᱷᱟᱞᱤᱠᱳᱛᱛᱟᱭ ᱨᱟᱡᱩ ᱛᱷᱮᱵᱟᱨ ᱵᱟᱞᱩ, ᱨᱟᱫᱷᱟ ᱢᱳᱦᱚᱱ ᱥᱤᱝ ᱟᱨ ᱯᱷᱚᱜᱜᱚᱱ ᱥᱤᱝ ᱠᱩᱞᱮᱥᱛᱮ ᱮᱢᱟᱱ ᱫᱟᱭᱤᱛᱛᱚᱭ ᱮᱢ ᱟᱠᱟᱫ ᱠᱚᱣᱟ᱾ ᱞᱟᱹᱭ ᱛᱚᱨᱟ ᱞᱮᱠ ᱠᱟᱱᱟ, ᱞᱳᱠᱥᱚᱵᱷᱟ ᱨᱮᱱ ᱯᱳᱭᱞᱳ ᱫᱩᱯᱲᱩᱵ ᱮᱛᱚᱦᱚᱵᱚᱜᱼᱟ ᱫᱟᱨᱟᱭ ᱠᱟᱱ ᱚᱛᱮ ᱢᱟᱦᱟ, ᱢᱮᱱᱫᱚ 24 ᱡᱩᱱ᱾ ᱱᱟᱣᱟ ᱚᱫᱽᱫᱷᱚᱠᱠᱷᱚ ᱵᱟᱪᱷᱱᱟᱣ ᱦᱩᱭᱩᱜᱼᱟ 26 ᱡᱩᱱ ᱦᱤᱞᱳᱜ᱾ ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢᱚᱱ ᱫᱟᱨᱟᱭ ᱠᱟᱱ ᱵᱟᱡᱮᱴ ᱫᱩᱯᱲᱩᱵ ᱢᱟᱲᱟᱝ ᱛᱮᱦᱮᱧ ᱪᱟᱹᱥᱤ ᱜᱟᱶᱛᱟ ᱠᱚ ᱥᱟᱶᱛᱮ ᱪᱟᱥ ᱠᱟᱹᱣᱰᱤ ᱟᱹᱨᱤ ᱵᱤᱫ ᱠᱚ ᱥᱟᱶᱛᱮ ᱱᱟᱣᱟ ᱫᱤᱞᱞᱤ ᱨᱮ ᱵᱟᱡᱮᱴ ᱢᱟᱲᱟᱝ ᱢᱤᱫ ᱜᱟᱞᱢᱟᱨᱟᱣ ᱨᱮᱭ ᱥᱮᱞᱮᱫ ᱞᱮᱱᱟ᱾ ᱚᱱᱟ ᱟᱠᱷᱲᱟ ᱨᱮ ᱥᱮᱞᱮᱫ ᱮ ᱛᱟᱦᱮᱸ ᱠᱟᱱᱟ ᱠᱟᱹᱣᱰᱤ ᱯᱨᱚᱛᱤᱢᱚᱱᱛᱨᱤ ᱯᱚᱝᱠᱚᱡᱽ ᱪᱳᱣᱫᱷᱩᱨᱤ, ᱠᱟᱹᱣᱰᱤ ᱥᱩᱛᱨᱮᱛ ᱴᱤ ᱵᱷᱤ ᱥᱳᱢᱱᱟᱛᱷᱚᱱ, ᱥᱤᱨᱟᱹ ᱠᱟᱹᱣᱰᱤ ᱟᱹᱨᱤ ᱫᱤᱥᱟᱹ ᱩᱫᱩᱜᱤᱡ ᱵᱷᱤ ᱚᱱᱚᱱᱛᱚ ᱱᱟᱜᱮᱥᱣᱚᱨᱚᱱ ᱥᱟᱶᱛᱮ ᱪᱟᱥ ᱟᱨ ᱠᱟᱹᱣᱰᱤ ᱟᱹᱨᱤ ᱵᱤᱥᱚᱭ ᱛᱤᱱᱤᱡ ᱢᱚᱱᱛᱨᱚᱠ ᱨᱮᱱ ᱪᱮᱛᱟᱱ ᱛᱷᱚᱠ ᱨᱮᱱ ᱚᱯᱷᱤᱥᱟᱨ ᱠᱚ᱾ ᱱᱚᱣᱟ ᱢᱟᱲᱟᱝ ᱠᱟᱹᱣᱰᱤ ᱢᱚᱱᱛᱨᱤ ᱫᱚ ᱥᱮᱭᱟᱨ ᱵᱟᱡᱟᱨ ᱥᱟᱶᱛᱮ ᱠᱟᱹᱣᱰᱤ ᱟᱹᱨᱤ ᱵᱤᱥᱚᱭ ᱛᱮ ᱯᱟᱹᱨᱩᱠᱷᱤᱭᱟᱹ ᱥᱟᱶᱛᱮ ᱵᱟᱡᱮᱴ ᱢᱟᱲᱟᱝ ᱨᱮᱭᱟᱜ ᱫᱩᱯᱲᱩᱵ ᱨᱮᱭ ᱥᱮᱞᱮᱫ ᱞᱮᱱᱟ᱾ ᱤᱭᱩᱡᱤᱥᱤ ᱟᱜ ᱡᱩᱱ ᱪᱟᱸᱫᱚ ᱨᱮᱭᱟᱜ ᱱᱮᱴ ᱵᱤᱱᱤᱰ ᱨᱮᱭᱟᱜ ᱵᱮᱱᱤᱭᱚᱢ ᱞᱟᱹᱞᱤᱥ ᱟᱛᱮ ᱥᱤᱵᱤᱟᱭ ᱢᱟᱢᱞᱟᱭ ᱫᱟᱭᱮᱨ ᱟᱠᱟᱫᱟ᱾ ᱥᱮᱪᱮᱫ ᱰᱤᱯᱟᱨᱴ ᱥᱩᱛᱨᱮᱛ ᱴᱷᱮᱱ ᱠᱷᱚᱱ ᱧᱟᱢ ᱞᱟᱹᱞᱤᱥ ᱞᱮᱠᱟᱛᱮ ᱵᱤᱱ ᱩᱯᱨᱩᱢ ᱢᱤᱫ ᱵᱟᱨ ᱦᱚᱲ ᱵᱤᱨᱩᱫᱷ ᱛᱮ ᱚᱱᱟ ᱢᱟᱢᱞᱟ ᱫᱚ ᱨᱩᱡᱩ ᱟᱠᱟᱱᱟ᱾ ᱱᱤᱭᱟᱹ ᱫᱷᱟᱣᱟᱜ ᱱᱮᱴ ᱵᱤᱱᱤᱰ ᱯᱷᱟᱨᱪᱟ ᱯᱷᱟᱨᱪᱤ ᱥᱟᱺᱦᱤᱡ ᱵᱟᱝ ᱦᱩᱭ ᱟᱠᱟᱱ ᱠᱷᱟᱹᱛᱤᱨ ᱞᱟᱹᱞᱤᱥ ᱦᱮᱡ ᱞᱮᱱᱟ᱾ ᱚᱱᱟ ᱛᱟᱭᱚᱢ ᱜᱮ 19 ᱡᱩᱱ ᱨᱮᱭᱟᱜ ᱚᱱᱟ ᱵᱤᱱᱤᱰ ᱵᱟᱹᱛᱤᱞ ᱠᱟᱛᱮ ᱥᱤᱵᱤᱟᱭ ᱛᱚᱫᱚᱱᱛᱚ ᱨᱮᱭᱟᱜ ᱱᱤᱨᱫᱮᱥ ᱮ ᱮᱢ ᱟᱠᱟᱫᱟ ᱠᱮᱱᱫᱨᱚ᱾ ᱱᱚᱛᱮ ᱠᱮᱱᱫᱨᱤᱭᱚ ᱥᱮᱪᱮᱫ ᱰᱤᱯᱟᱨᱴ ᱢᱚᱱᱛᱨᱤ ᱫᱷᱚᱨᱢᱮᱱᱫᱨᱚ ᱯᱨᱚᱫᱷᱟᱱ ᱞᱟᱹᱭ ᱟᱠᱟᱫᱟᱭ, ᱱᱮᱥᱚᱱᱟᱞ ᱴᱮᱥᱴᱤᱝ ᱮᱡᱮᱱᱥᱤ ᱟᱨ ᱵᱟᱝ ᱮᱱᱴᱤᱮ ᱵᱤᱥᱚᱭ ᱛᱮ ᱨᱟᱠᱟᱵ ᱟᱠᱟᱱ ᱤᱥᱩ ᱨᱮ ᱥᱚᱨᱠᱟᱨ ᱢᱤᱫ ᱪᱮᱛᱟᱱ ᱛᱷᱚᱠ ᱨᱮᱭᱟᱜ ᱠᱚᱢᱤᱴᱤ ᱛᱮᱭᱟᱨ ᱨᱟᱠᱟᱵᱟ᱾ ᱵᱤᱱᱤᱰ ᱨᱮᱭᱟᱜ ᱱᱮᱭᱟᱢ ᱯᱷᱟᱨᱪᱟ ᱯᱷᱟᱨᱪᱤ ᱥᱟᱶᱛᱮ ᱰᱚᱜᱚᱨ ᱨᱩᱠᱷᱤᱭᱟᱹ ᱫᱚᱦᱚᱭ ᱦᱟᱞᱚᱜ ᱡᱩᱫᱟᱹ ᱡᱩᱫᱟᱹ ᱵᱤᱥᱚᱭ ᱛᱮ ᱚᱱᱟ ᱠᱚᱢᱤᱴᱤ ᱫᱚ ᱢᱚᱛᱟᱢᱚᱛ ᱠᱚ ᱮᱢᱟ᱾ ᱢᱮᱰᱤᱠᱮᱞ ᱨᱮᱭᱟᱜ ᱵᱷᱟᱨᱚᱛ ᱡᱟᱠᱟᱛ ᱮᱱᱴᱨᱟᱱᱥ ᱱᱤᱴ ᱥᱟᱶᱛᱮ ᱤᱭᱩᱡᱤᱥᱤ ᱱᱮᱴ ᱵᱮᱱᱤᱭᱚᱢ ᱨᱮᱭᱟᱜ ᱠᱟᱛᱷᱟ ᱞᱟᱹᱭ ᱥᱚᱫᱚᱨ ᱛᱩᱞᱩᱡ ᱥᱚᱨᱠᱟᱨ ᱯᱟᱦᱴᱟ ᱠᱷᱚᱱᱟᱜ ᱫᱟᱭ ᱮ ᱥᱤᱠᱟᱹᱨ ᱟᱠᱟᱫᱟ ᱢᱟᱱᱚᱛᱟᱱ ᱯᱨᱚᱫᱷᱟᱱ᱾ ᱞᱳᱠᱥᱚᱵᱷᱟ ᱵᱷᱳᱴ ᱠᱷᱟᱹᱛᱤᱨᱟᱜ 3 ᱪᱟᱸᱫᱚ ᱵᱚᱱᱫᱚ ᱛᱟᱦᱮᱱ ᱛᱟᱭᱚᱢ ᱫᱟᱨᱟᱭ ᱠᱟᱱ 30 ᱡᱩᱱ ᱟᱨᱦᱚᱸ ᱟᱸᱡᱚᱢᱚᱜᱼᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱪᱟᱸᱫᱚᱠᱤᱭᱟᱹ ᱥᱮᱨᱢᱟ ᱟᱲᱟᱝ ᱟᱠᱷᱲᱟ ᱢᱚᱱ ᱠᱤ ᱵᱟᱛ᱾ ᱢᱟᱨᱟᱝ ᱢᱚᱱᱛᱨᱤ ᱞᱮᱠᱟᱛᱮ ᱞᱮᱛᱟᱲ ᱛᱮᱥᱟᱨ ᱫᱷᱟᱣ ᱫᱟᱭᱤᱛᱛᱚ ᱦᱟᱛᱟᱣ ᱛᱟᱭᱚᱢ ᱱᱚᱣᱟ ᱜᱮ ᱟᱭᱟᱜ 17 ᱯᱳᱭᱞᱳ ᱢᱚᱱ ᱠᱤ ᱵᱟᱛ᱾ ᱢᱚᱱ ᱠᱤ ᱵᱟᱛ ᱨᱮᱭᱟᱜ ᱱᱚᱣᱟ 111 ᱟᱱᱟᱜ ᱠᱷᱮᱯ ᱠᱟᱱᱟ᱾ ᱵᱟᱹᱥᱭᱟᱹᱢ 11 ᱵᱟᱡᱟᱜ ᱚᱠᱛᱮ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱪᱮᱱᱮᱞ ᱥᱟᱶᱛᱮ Akashvani News on Air website, mobile app, ᱢᱟᱨᱟᱝ ᱢᱚᱱᱛᱨᱤᱭᱟᱜ ᱫᱚᱯᱛᱚᱨ ᱟᱨ ᱛᱚᱛᱛᱷᱚ ᱥᱚᱢᱯᱨᱚᱪᱟᱨ ᱢᱚᱱᱛᱨᱚᱠ ᱯᱟᱦᱴᱟ ᱨᱮᱭᱟᱜ ᱣᱮᱵᱥᱟᱭᱤᱴ ᱥᱟᱶᱛᱮ ᱤᱭᱩᱴᱤᱭᱩᱵ ᱪᱮᱱᱮᱞ ᱨᱮᱦᱚᱸ ᱢᱚᱱ ᱠᱤ ᱵᱟᱛ ᱟᱠᱷᱲᱟ ᱫᱚ ᱩᱪᱷᱟᱹᱱ ᱥᱚᱫᱚᱨᱚᱜᱼᱟ᱾ ᱦᱤᱱᱫᱤ ᱛᱮ ᱚᱱᱟ ᱯᱨᱚᱪᱟᱨ ᱛᱟᱭᱚᱢ ᱮᱞᱟᱠᱟᱨᱤ ᱯᱟᱹᱨᱥᱤ ᱛᱮ ᱚᱱᱟ ᱛᱚᱨᱡᱚᱢᱟ ᱟᱸᱡᱚᱢ ᱧᱟᱢᱚᱜᱼᱟ᱾ ᱵᱟᱝᱞᱟᱫᱮᱥ ᱨᱮᱱ ᱢᱟᱨᱟᱝ ᱢᱚᱱᱛᱨᱤ ᱥᱮᱠᱷ ᱦᱟᱥᱤᱱᱟ ᱵᱟᱨ ᱢᱟᱦᱟ ᱨᱮ ᱥᱟᱸᱜᱷᱟᱨ ᱨᱮ ᱛᱮᱦᱮᱧ ᱵᱷᱟᱨᱚᱛ ᱛᱮᱭ ᱦᱤᱡᱩᱜ ᱠᱟᱱᱟ᱾ ᱱᱚᱣᱟ ᱥᱟᱸᱜᱷᱟᱨ ᱚᱠᱛᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶᱛᱮ ᱵᱟᱨ ᱯᱟᱦᱴᱟ ᱨᱮ ᱫᱩᱯᱲᱩᱵ ᱥᱟᱶ ᱥᱟᱶᱛᱮ ᱩᱱᱤ ᱫᱚ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱥᱟᱶᱛᱮ ᱟᱨ ᱩᱯᱚᱨᱟᱥᱴᱨᱚᱯᱚᱛᱤ ᱡᱚᱜᱽᱫᱤᱯ ᱫᱷᱚᱱᱠᱚᱲ ᱥᱟᱶᱛᱮ ᱦᱚᱸᱭ ᱧᱟᱯᱟᱢᱟ᱾ ᱵᱤᱫᱮᱥ ᱢᱚᱱᱛᱨᱤ ᱮᱥ ᱡᱚᱭᱥᱚᱝᱠᱚᱨ ᱥᱟᱶᱛᱮ ᱫᱩᱯᱲᱩᱵ ᱨᱮ ᱥᱮᱞᱮᱫᱚᱜ ᱨᱮᱭᱟᱜ ᱠᱟᱛᱷᱟ ᱢᱮᱱᱟᱜ ᱟᱠᱟᱫᱟ᱾ ᱯᱚᱱᱚᱛ ᱨᱮ ᱟᱹᱱᱟᱹᱨᱤ ᱦᱟᱞ ᱦᱚᱵᱤᱜᱚᱛ ᱵᱟᱹᱲᱤᱡ ᱤᱫᱤᱜ ᱠᱟᱱ ᱨᱮᱭᱟᱜ ᱞᱟᱹᱞᱤᱥ ᱟᱛᱮ ᱥᱟᱶᱛᱮ ᱞᱟᱹᱜᱤᱢᱟᱱᱟᱜ ᱵᱮᱵᱚᱥᱛᱷᱟ ᱦᱟᱛᱟᱣ ᱞᱟᱹᱜᱤᱫ ᱨᱟᱡᱽᱡᱚᱯᱟᱞ ᱥᱤ ᱵᱷᱤ ᱟᱱᱚᱱᱫᱚ ᱵᱳᱥ ᱢᱩᱠᱷᱭᱟᱹ ᱢᱚᱱᱛᱨᱤ ᱴᱷᱮᱱ ᱪᱤᱴᱷᱤᱭ ᱮᱢ ᱟᱠᱟᱫᱟ᱾ ᱯᱚᱱᱚᱛ ᱨᱮᱭᱟᱜ ᱟᱹᱱᱟᱹᱨᱤ ᱠᱷᱟᱹᱛᱤᱨ ᱨᱟᱡᱽᱡᱚᱯᱟᱞ ᱦᱟᱞ ᱦᱟᱹᱵᱤᱡ ᱟᱹᱰᱤ ᱢᱩᱦᱤᱢ ᱨᱮ ᱚᱵᱚᱥᱛᱷᱟ ᱨᱮ ᱢᱮᱱᱛᱮᱭ ᱞᱟᱹᱭ ᱟᱠᱟᱫᱟ᱾ ᱵᱷᱳᱴ ᱛᱟᱭᱚᱢ ᱟᱭᱢᱟ ᱡᱟᱭᱜᱟ ᱨᱮ ᱦᱤᱝᱥᱟᱹ ᱦᱤᱥᱤ ᱜᱷᱚᱴᱚᱱ ᱨᱮᱭᱟᱜ ᱠᱷᱚᱵᱚᱨ ᱧᱟᱢ ᱟᱠᱟᱱᱟ᱾ ᱵᱤᱨᱳᱫᱷᱤ ᱫᱚᱞ ᱨᱮᱱ ᱠᱟᱹᱢᱤᱭᱟᱹ ᱠᱚ ᱪᱮᱛᱟᱱ ᱡᱟᱨᱯᱟ ᱪᱟᱞᱟᱜ ᱠᱟᱱᱟ᱾ ᱢᱩᱠᱷᱭᱟᱹ ᱢᱚᱱᱛᱨᱤ ᱢᱮᱱᱫᱚ ᱯᱚᱱᱚᱛ ᱥᱚᱨᱠᱟᱨ ᱜᱮ ᱞᱟᱹᱜᱤᱢᱟᱱᱟᱜ ᱵᱮᱵᱚᱥᱛᱷᱟ ᱦᱟᱛᱟᱣ ᱦᱩᱭᱩᱜ ᱛᱟᱭᱟ ᱢᱮᱱᱛᱮ ᱨᱟᱡᱽᱡᱚᱯᱟᱞ ᱫᱚᱭ ᱞᱟᱹᱭ ᱟᱠᱟᱫᱟ᱾ ᱠᱟᱹᱣᱰᱤ ᱵᱟᱫᱟᱞ ᱛᱮ ᱵᱤᱨᱫᱟᱹᱜᱟᱲ ᱨᱮ ᱪᱟᱹᱠᱨᱤ ᱧᱟᱢ ᱚᱪᱚ ᱨᱮᱭᱟᱜ ᱞᱟᱹᱞᱤᱥ ᱟᱛᱮ ᱥᱤᱵᱤᱟᱭ ᱫᱚ ᱛᱮᱦᱮᱧ ᱛᱮᱦᱚᱴᱴᱚ ᱨᱮᱱ ᱛᱨᱤᱱᱚᱢᱩᱞ ᱠᱚᱝᱜᱨᱮᱥ ᱮᱢᱮᱞᱮ ᱛᱟᱯᱚᱥ ᱥᱟᱦᱟ ᱱᱤᱡᱟᱢ ᱯᱮᱞᱮᱥ ᱨᱮ ᱦᱚᱦᱚ ᱠᱟᱛᱮ ᱠᱚ ᱠᱩᱞᱤ ᱡᱮᱨᱟᱭᱮ ᱠᱟᱱᱟ᱾ ᱵᱟᱹᱥᱭᱟᱹᱢ 11 ᱵᱟᱡᱟᱜ ᱚᱠᱛᱮ ᱱᱤᱡᱟᱢ ᱯᱮᱞᱮᱥ ᱨᱮ ᱥᱮᱴᱮᱨ ᱟᱠᱟᱱᱟ᱾ ᱱᱚᱣᱟ ᱢᱟᱲᱟᱝ ᱦᱚᱸ ᱩᱱᱤ ᱫᱚ ᱠᱩᱠᱞᱤ ᱡᱮᱨᱟ ᱟᱠᱟᱫᱮᱭᱟ ᱠᱮᱱᱫᱨᱤᱭᱚ ᱛᱚᱫᱚᱱᱛᱚ ᱵᱩᱨᱳ ᱨᱮᱱ ᱚᱯᱷᱤᱥᱟᱨ ᱠᱚ᱾ ᱱᱚᱛᱮ ᱠᱳᱞᱠᱟᱛᱟ ᱦᱟᱭᱠᱳᱨᱴ ᱯᱚᱱᱚᱛ ᱨᱮᱭᱟᱜ ᱥᱚᱨᱠᱟᱨᱤ ᱵᱤᱨᱫᱟᱹᱜᱟᱲ ᱨᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱛᱷᱚᱠ ᱨᱮᱱ ᱵᱟᱝ ᱨᱮᱦᱚᱸ 1,64,000 ᱢᱟᱪᱮᱫ ᱢᱟᱪᱮᱛᱟᱹᱱᱤ ᱠᱚᱣᱟᱜ ᱰᱚᱜᱚᱨ ᱩᱪᱷᱟᱹᱱ ᱨᱮᱭᱟᱜ ᱱᱤᱨᱫᱮᱥ ᱮᱢ ᱟᱠᱟᱫᱟᱭ᱾ ᱵᱷᱩᱣᱟᱹ ᱢᱟᱪᱮᱫ ᱢᱟᱢᱞᱟ ᱨᱮ ᱦᱚᱞᱟ ᱵᱤᱪᱟᱹᱨᱤᱭᱟᱹ ᱵᱤᱥᱥᱚᱡᱤᱛ ᱵᱚᱥᱩ ᱩᱱᱠᱩ ᱢᱟᱪᱮᱫ ᱢᱟᱪᱮᱛᱟᱹᱱᱤ ᱠᱚᱣᱟᱜ ᱧᱩᱛᱩᱢ, ᱵᱤᱨᱫᱟᱹᱜᱟᱲ ᱧᱩᱛᱩᱢ, ᱡᱤᱨᱟᱹᱜ ᱨᱮᱭᱟᱜ ᱩᱢᱮᱨ ᱦᱟᱞᱚ ᱥᱟᱱᱟᱢ ᱰᱚᱜᱚᱨ 2 ᱦᱟᱯᱛᱟ ᱵᱷᱤᱛᱤᱨ ᱛᱮ ᱵᱟᱝᱞᱟ ᱥᱤᱠᱠᱷᱟ ᱯᱳᱨᱴᱟᱞ ᱨᱮ ᱩᱪᱷᱟᱹᱱ ᱨᱮᱭᱟᱜ ᱱᱤᱨᱫᱮᱥ ᱮ ᱮᱢ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱟᱱᱛᱟᱲᱤ ᱜᱟᱭᱟᱱ ᱨᱮ ᱡᱚᱫᱩᱱᱟᱛᱷ ᱴᱩᱰᱩᱣᱟᱜ ᱮᱱᱮᱢ ᱱᱚᱣᱟ ᱥᱟᱛᱟᱢ ᱵᱟᱵᱚᱛ ᱛᱷᱩᱛᱤ᱾ ᱛᱷᱩᱛᱤᱭᱮᱫᱟᱭ ᱯᱨᱚᱫᱷᱟᱱ ᱢᱩᱨᱢᱩ᱾ ᱡᱚᱫᱩᱱᱟᱛᱷ ᱴᱩᱰᱩᱣᱟᱜ ᱡᱟᱱᱟᱢ ᱟᱛᱳ ᱫᱚ ᱯᱚᱪᱷᱤᱢ ᱢᱮᱫᱤᱱᱯᱩᱨ ᱡᱮᱞᱟ ᱨᱮᱱᱟᱜ ᱜᱳᱣᱟᱞᱛᱳᱲ ᱛᱷᱟᱱᱟ ᱮᱞᱟᱠᱟ ᱫᱚᱵᱟᱴᱤ ᱟᱛᱳ ᱨᱮ᱾ ᱞᱟᱦᱟ ᱛᱮᱫᱚ ᱢᱮᱫᱤᱱᱯᱩᱨ ᱡᱮᱞᱟ ᱜᱚᱲᱵᱮᱛᱟ ᱛᱷᱟᱱᱟ ᱛᱟᱦᱮᱸ ᱠᱟᱱᱟ᱾ ᱡᱟᱱᱟᱢ ᱢᱟᱹᱦᱤᱛ ᱫᱚ ᱤᱝᱨᱮᱡᱤ 21 ᱡᱩᱱ 1949 ᱥᱟᱹᱦᱤᱛ ᱨᱮ᱾ ᱟᱯᱟᱛᱟᱜ ᱧᱩᱛᱩᱢ ᱫᱚ ᱵᱚᱸᱜᱟ ᱛᱟᱞᱟ ᱟᱠᱟᱱᱮ ᱵᱳᱭᱫᱚᱱᱟᱛᱷ ᱴᱩᱰᱩ ᱟᱨ ᱮᱸᱜᱟᱛ ᱧᱩᱛᱩᱢ ᱫᱚ ᱫᱟᱜ ᱫᱚᱲᱚᱢ ᱟᱠᱟᱱᱮ ᱪᱟᱸᱫᱽᱢᱩᱱᱤ ᱴᱩᱰᱩ᱾ ᱵᱚᱭᱦᱟ ᱢᱤᱥᱨᱟ ᱞᱮᱠᱟᱛᱮ ᱫᱚ ᱮᱭᱟᱭ ᱦᱚᱲ ᱟᱠᱚ᱾ ᱚᱞᱚᱜ ᱡᱤᱭᱚᱱ ᱫᱚ ᱮᱛᱚᱦᱚᱵ ᱞᱮᱱ ᱛᱟᱭᱟ ᱟᱠᱚ ᱟᱛᱳ ᱥᱩᱨ ᱥᱩᱱᱫᱚᱨ ᱜᱟᱹᱲᱭᱟᱹ ᱯᱨᱟᱛᱷᱚᱢᱤᱠ ᱵᱤᱨᱫᱟᱹᱜᱟᱲ ᱠᱷᱚᱡ᱾ ᱚᱸᱰᱮ ᱠᱷᱚᱱ ᱜᱮ ᱯᱨᱟᱭᱢᱟᱨᱤ ᱵᱤᱱᱤᱰ ᱫᱚᱭ ᱯᱟᱥ ᱞᱮᱫᱟ᱾ ᱤᱱᱟᱹ ᱛᱟᱭᱚᱢ ᱦᱟᱭᱟᱨ ᱥᱮᱠᱮᱱᱰᱟᱨᱤ ᱫᱚ ᱜᱳᱣᱟᱞᱛᱳᱲ ᱦᱟᱭᱟᱨ ᱥᱮᱠᱮᱱᱰᱟᱨᱤ ᱵᱤᱨᱫᱟᱹᱜᱟᱲ ᱠᱷᱚᱱ ᱤᱝᱨᱮᱡᱤ 1966 ᱥᱟᱹᱦᱤᱛ ᱨᱮ ᱯᱟᱥ ᱞᱮᱫᱟᱭ᱾ ᱟᱨ ᱵᱤᱮ ᱫᱚᱭ ᱯᱟᱥ ᱟᱠᱟᱫᱟ ᱦᱩᱜᱽᱞᱤ ᱡᱮᱞᱟ ᱵᱮᱝᱜᱟᱭ ᱨᱮᱭᱟᱜ ᱚᱜᱷᱳᱨ ᱠᱟᱢᱤᱱᱤ ᱯᱨᱚᱠᱟᱥ ᱪᱚᱱᱫᱨᱚ ᱢᱚᱦᱟᱵᱤᱨᱫᱟᱹᱜᱟᱲ ᱠᱷᱚᱱ 1969 ᱥᱟᱹᱦᱤᱛ ᱨᱮ᱾ ᱯᱟᱹᱴᱷᱩᱣᱟᱹ ᱞᱮᱠᱟᱛᱮ ᱡᱚᱫᱩᱱᱟᱛᱷ ᱵᱟᱹᱵᱩ ᱫᱚ ᱟᱹᱰᱤ ᱞᱟᱥᱮᱨ ᱦᱟᱛᱟᱝᱟᱱ ᱜᱤᱫᱽᱨᱟᱹᱭ ᱛᱟᱦᱮᱸ ᱠᱟᱱᱟ᱾ ᱚᱞᱚᱜ ᱡᱤᱭᱚᱱ ᱢᱩᱪᱟᱹᱫ ᱠᱟᱛᱮ ᱛᱤᱱᱤᱱ ᱪᱟᱸᱫᱚ ᱫᱚ ᱫᱩᱨᱜᱟᱹᱵᱟᱸᱫᱷ ᱡᱩᱴ ᱥᱤᱰ ᱢᱟᱞᱴᱤᱯᱟᱨᱯᱟᱥ ᱯᱷᱟᱨᱢ ᱨᱮ ᱠᱟᱹᱢᱤᱭᱟᱹ ᱠᱚᱨᱮᱱ ᱥᱩᱯᱟᱨᱵᱷᱟᱭᱡᱟᱨ ᱞᱮᱠᱟᱛᱮᱭ ᱠᱟᱹᱢᱤ ᱞᱮᱫᱟᱭ᱾ ᱤᱱᱟᱹ ᱛᱟᱭᱚᱢ ᱫᱚ ᱯᱨᱟᱭᱢᱟᱨᱤ ᱥᱠᱩᱞ ᱨᱮ ᱢᱟᱪᱮᱛ ᱞᱮᱠᱟᱛᱮ ᱤᱝᱨᱮᱡᱤ 1969 ᱥᱟᱹᱦᱤᱛ ᱨᱮ ᱢᱮᱫᱤᱱᱯᱩᱨ ᱡᱮᱞᱟ ᱨᱮᱱᱟᱜ ᱜᱳᱯᱤᱵᱚᱞᱞᱚᱵᱷᱯᱩᱨ ᱛᱷᱟᱱᱟ, ᱱᱟᱦᱟᱜ ᱫᱚ ᱡᱷᱟᱲᱜᱨᱟᱢ ᱡᱮᱞᱟ, ᱟᱴᱟᱝᱜᱤ ᱯᱳᱥᱴ ᱚᱯᱷᱤᱥ ᱮᱞᱟᱠᱟ ᱰᱩᱢᱨᱳ ᱯᱨᱟᱭᱢᱟᱨᱤ ᱥᱠᱩᱞ ᱨᱮ ᱡᱚᱭᱮᱱ ᱞᱮᱫᱟᱭ᱾ ᱤᱱᱟᱹ ᱠᱟᱛᱮ ᱚᱱᱟ ᱮᱞᱟᱠᱟ ᱨᱮᱜᱮ ᱡᱟᱞᱵᱤᱱᱴᱤ ᱯᱨᱟᱭᱢᱟᱨᱤ ᱥᱠᱩᱞ ᱨᱮ ᱤᱝᱨᱮᱡᱤ 1970 ᱥᱟᱹᱦᱤᱛ ᱨᱮ ᱢᱟᱪᱮᱛ ᱞᱮᱠᱟᱛᱮ ᱩᱪᱟᱹᱲ ᱮᱱᱟᱭ᱾ ᱩᱱ ᱨᱮᱜᱮ ᱱᱚᱣᱟ ᱮᱞᱟᱠᱟ ᱨᱮᱱ ᱟᱨ ᱢᱤᱫ ᱢᱟᱪᱮᱛ ᱢᱟᱱᱚᱛᱟᱱ ᱥᱩᱨᱮᱱᱫᱨᱚᱱᱟᱛᱷ ᱢᱟᱱᱰᱤ ᱥᱟᱶᱮ ᱩᱯᱨᱩᱢ ᱞᱮᱱᱟ ᱟᱨ ᱥᱟᱶᱛᱟ ᱞᱟᱠᱪᱟᱨ ᱵᱟᱠᱷᱨᱟᱛᱮ ᱩᱱᱤ ᱴᱷᱮᱱ ᱠᱷᱚᱱ ᱟᱹᱰᱤ ᱜᱟᱹᱦᱤᱨ ᱫᱤᱥ ᱦᱩᱫᱤᱥᱮ ᱧᱟᱢ ᱞᱮᱫᱟ ᱟᱨ ᱜᱩᱨᱩ ᱞᱮᱠᱟᱛᱮ ᱩᱱᱤ ᱫᱚᱭ ᱢᱟᱱᱟᱣ ᱞᱮᱫᱮᱭᱟ᱾ ᱱᱚᱰᱮ ᱜᱮ ᱚᱞᱪᱤᱠᱤ ᱟᱠᱷᱚᱨ ᱥᱟᱶ ᱫᱚ ᱩᱯᱨᱩᱢ ᱛᱟᱭ᱾ ᱤᱱᱟᱹ ᱛᱟᱭᱚᱢ ᱫᱚ ᱤᱝᱨᱮᱡᱤ 1972 ᱥᱟᱹᱦᱤᱛ ᱥᱮᱫ ᱦᱩᱜᱽᱞᱤ ᱡᱮᱞᱟ ᱨᱮᱭᱟᱜ ᱠᱟᱴᱟᱯᱩᱠᱩᱨ ᱯᱨᱟᱭᱢᱟᱨᱤ ᱥᱠᱩᱞ ᱨᱮ ᱩᱪᱟᱹᱲ ᱦᱮᱡ ᱮᱱᱟᱭ᱾ 2 ᱥᱮᱨᱢᱟ ᱛᱟᱭᱚᱢ ᱟᱫᱚ ᱯᱚᱪᱷᱤᱢ ᱢᱮᱫᱤᱱᱯᱩᱨ ᱡᱮᱞᱟ, ᱤᱱᱟᱹ ᱚᱠᱛᱚ ᱫᱚ ᱢᱮᱫᱤᱱᱯᱩᱨ ᱨᱮᱭᱟᱜ ᱠᱟᱹᱥᱤᱭᱟᱹ ᱯᱨᱟᱭᱢᱟᱨᱤ ᱥᱠᱩᱞ ᱨᱮ ᱵᱟᱦᱟᱞ ᱞᱮᱱᱟᱭ 1974 ᱥᱟᱹᱦᱤᱛ ᱨᱮ᱾ ᱡᱚᱫᱩᱱᱟᱛᱷ ᱵᱟᱹᱵᱩ ᱜᱳᱯᱤᱵᱚᱞᱞᱚᱵᱷᱯᱩᱨ ᱨᱮ ᱥᱮᱫ ᱨᱮ ᱯᱨᱟᱭᱢᱟᱨᱤ ᱢᱟᱪᱮᱛ ᱞᱮᱠᱟᱛᱮ ᱪᱟᱹᱠᱨᱤ ᱡᱚᱦᱚᱜ ᱜᱮ ᱚᱞᱪᱤᱠᱤ ᱟᱨ ᱥᱮᱢᱞᱮᱫ ᱧᱩᱛᱩᱢᱟᱱ ᱜᱟᱶᱛᱟ ᱥᱟᱶ ᱫᱚᱭ ᱩᱯᱨᱩᱢ ᱞᱮᱱᱟ᱾ ᱩᱱᱤ ᱥᱟᱶᱛᱮ ᱮᱞᱟᱠᱟ ᱨᱮᱱ ᱛᱤᱱᱤᱱ ᱜᱟᱱ ᱢᱟᱱᱚᱛᱟᱱ ᱦᱚᱲ ᱠᱚᱣᱟᱜ ᱠᱩᱨᱩᱢᱩᱴᱩ ᱛᱮ ᱤᱝᱨᱮᱡᱤ 1970 ᱥᱟᱹᱦᱤᱛ ᱥᱮᱫ ᱨᱮ ᱫᱚᱵᱟᱴᱤ ᱪᱟᱸᱜᱟ ᱥᱮᱢᱞᱮᱫ ᱮ ᱡᱷᱤᱡ ᱞᱮᱱᱟ᱾ ᱤᱱᱟᱹ ᱚᱠᱛᱮ ᱯᱚᱱᱚᱛ ᱥᱮᱢᱞᱮᱫ ᱨᱮᱭᱟᱜ ᱮᱴᱟᱜ ᱮᱴᱟᱜ ᱫᱟᱹᱵᱤ ᱠᱚ ᱥᱟᱶᱛᱮ ᱟᱠᱟᱥᱵᱟᱬᱤ ᱠᱳᱞᱠᱟᱛᱟ ᱛᱟᱞᱢᱟ ᱠᱷᱚᱱ ᱡᱟᱛᱮ ᱫᱤᱱᱟᱹᱢ ᱦᱤᱞᱚᱜ ᱥᱟᱱᱛᱟᱲᱤ ᱟᱠᱷᱲᱟ ᱩᱪᱷᱟᱹᱱᱚᱜ ᱢᱟ, ᱱᱚᱣᱟ ᱫᱟᱹᱵᱤ ᱦᱚᱸ ᱛᱟᱦᱮᱸ ᱠᱟᱱᱟ᱾ ᱚᱱᱟ ᱞᱮᱠᱟᱛᱮ ᱟᱠᱟᱥᱵᱟᱬᱤ ᱠᱳᱞᱠᱟᱛᱟ ᱨᱮᱭᱟᱜ ᱠᱚ ᱩᱪᱷᱟᱹᱱ ᱛᱟᱞᱢᱟ ᱠᱷᱚᱱ ᱛᱟᱞᱟ ᱴᱟᱲᱟᱝ ᱨᱮᱭᱟᱜ ᱥᱟᱱᱛᱟᱲᱤ ᱟᱠᱷᱲᱟ ᱫᱚ ᱤᱝᱨᱮᱡᱤ 1975 ᱥᱟᱹᱦᱤᱛ ᱨᱮᱭᱟᱜ 15 ᱟᱜᱚᱥᱴ ᱦᱤᱞᱚᱜ ᱠᱷᱚᱱ ᱩᱪᱷᱟᱹᱱ ᱮᱦᱚᱵ ᱟᱠᱟᱱᱟ ᱟᱨ ᱱᱤᱛ ᱦᱚᱸ ᱩᱪᱷᱟᱹᱱ ᱤᱫᱤᱜ ᱠᱟᱱᱟ᱾ ᱟᱠᱷᱲᱟ ᱪᱟᱪᱞᱟᱣ ᱞᱟᱹᱜᱤᱫ ᱯᱨᱚᱰᱭᱩᱥᱟᱨ ᱯᱳᱥᱴ ᱥᱮ ᱦᱩᱫᱟᱹ ᱨᱮ ᱮᱴᱟᱜ ᱠᱚ ᱞᱮᱠᱟᱜᱮ ᱡᱚᱫᱩᱱᱟᱛᱷ ᱵᱟᱹᱵᱩ ᱦᱚᱸ ᱟᱨᱡᱤ ᱥᱟᱠᱟᱢᱮ ᱮᱢ ᱞᱮᱫᱟ᱾ ᱚᱱᱟ ᱵᱤᱰᱟᱹᱣ ᱨᱮ ᱡᱚᱫᱩᱱᱟᱛᱷ ᱵᱟᱹᱵᱩ ᱜᱮ ᱵᱟᱪᱷᱟᱣ ᱮᱱᱟᱭ᱾ ᱯᱨᱚᱰᱭᱩᱥᱟᱨ ᱯᱳᱥᱴ ᱥᱮ ᱦᱩᱫᱟᱹ ᱨᱮ ᱤᱝᱨᱮᱡᱤ 2 ᱡᱩᱱ 1975 ᱢᱟᱹᱦᱤᱛ ᱦᱤᱞᱚᱜ ᱠᱷᱚᱱ ᱪᱟᱹᱠᱨᱤ ᱵᱟᱦᱟᱞ ᱞᱮᱱᱟᱭ᱾ ᱥᱟᱱᱛᱟᱲᱤ ᱟᱠᱷᱲᱟ ᱟᱡᱟᱜ ᱛᱤᱨᱮ ᱥᱟᱵ ᱠᱟᱛᱮ ᱪᱟᱪᱳᱭ ᱮᱦᱚᱵ ᱠᱮᱫᱟ᱾ ᱤᱝᱨᱮᱡᱤ 1990 ᱥᱟᱹᱦᱤᱛ ᱦᱟᱹᱵᱤᱡ ᱥᱟᱱᱛᱟᱲᱤ ᱟᱠᱷᱲᱟ ᱪᱟᱞᱟᱣ ᱨᱮᱭᱟᱜ ᱟᱺᱜᱤᱵᱷᱟᱨ ᱫᱚ ᱟᱡ ᱪᱮᱛᱟᱱ ᱨᱮᱜᱮ ᱞᱟᱫᱮ ᱛᱟᱦᱮᱸ ᱠᱟᱱᱟ᱾ ᱚᱞᱚᱜ ᱡᱤᱭᱚᱱ ᱠᱷᱚᱱ ᱜᱮ ᱡᱚᱫᱩᱱᱟᱛᱷ ᱵᱟᱹᱵᱩ ᱫᱚ ᱥᱟᱶᱛᱟ, ᱞᱟᱠᱪᱟᱨ, ᱜᱚ ᱯᱟᱹᱨᱥᱤ ᱟᱨ ᱮᱱᱮᱡ ᱥᱮᱨᱮᱧ ᱪᱮᱛᱟᱱ ᱨᱮ ᱜᱟᱹᱦᱤᱨ ᱫᱩᱞᱟᱹᱲ ᱛᱟᱦᱮᱸ ᱠᱟᱱ ᱛᱟᱭᱟ᱾ ᱵᱷᱟᱜᱮ ᱢᱟᱹᱫᱟᱹᱲᱤᱭᱟᱹ ᱟᱨ ᱥᱮᱨᱮᱧ ᱨᱩᱥᱤᱠᱟ ᱦᱚᱸᱭ ᱛᱟᱦᱮᱸ ᱠᱟᱱᱟ᱾ ᱤᱱᱟᱹ ᱚᱠᱛᱮ ᱨᱮᱦᱚᱸ ᱢᱤᱫ ᱵᱟᱨ ᱜᱟᱭᱟᱱ ᱯᱩᱛᱷᱤ ᱦᱚᱸᱭ ᱚᱞ ᱞᱮᱫᱟ ᱟᱨ ᱚᱵᱷᱤᱱᱮᱛᱟ ᱞᱮᱠᱟ ᱛᱮᱦᱚᱸᱭ ᱩᱯᱨᱩᱢ ᱞᱮᱱᱟᱭ᱾ ᱥᱟᱱᱛᱟᱲᱤ ᱟᱠᱷᱲᱟ ᱥᱟᱯᱲᱟᱣ ᱤᱫᱤ ᱨᱮ ᱱᱚᱣᱟ ᱠᱚ ᱜᱩᱱᱟᱹᱱ ᱛᱮᱫᱚ ᱟᱹᱰᱤ ᱛᱮᱫ ᱜᱮ ᱩᱯᱠᱟᱹᱨ ᱞᱮᱱᱟᱭ᱾ ᱚᱱᱚᱞᱤᱭᱟᱹ ᱠᱚᱫᱚ ᱤᱱᱟᱹ ᱡᱚᱦᱚᱜ ᱯᱩᱛᱷᱤ ᱯᱟᱛᱷᱟᱢ ᱛᱟᱞᱟᱛᱮ ᱥᱟᱶᱦᱮᱫ ᱠᱚ ᱞᱟᱲᱪᱟᱲᱮᱫ ᱛᱟᱦᱮᱸᱫ, ᱢᱮᱱᱠᱷᱟᱱ ᱨᱮᱰᱤᱭᱳ ᱢᱤᱰᱤᱭᱟ ᱛᱟᱞᱟᱛᱮ ᱱᱟᱣᱟ ᱞᱮᱠᱟᱛᱮ ᱥᱟᱱᱛᱟᱲᱤ ᱥᱟᱶᱦᱮᱫ ᱞᱟᱠᱪᱟᱨ ᱪᱟᱨᱪᱟᱭ ᱨᱮᱭᱟᱜ ᱱᱟᱣᱟ ᱨᱟᱹᱥᱠᱟᱹ ᱟᱨ ᱟᱸᱫᱳᱲ ᱥᱮᱴᱮᱨᱮᱱᱟ᱾ ᱥᱟᱱᱛᱟᱲᱤ ᱟᱠᱷᱲᱟ ᱠᱷᱚᱱ ᱠᱟᱹᱦᱱᱤ, ᱚᱱᱚᱬᱦᱮ, ᱜᱟᱭᱟᱱ, ᱡᱩᱫᱟᱹ ᱡᱩᱫᱟᱹ ᱥᱟᱛᱟᱢ ᱟᱛᱮ ᱚᱱᱚᱞ ᱠᱚ ᱩᱪᱷᱟᱹᱱ ᱤᱫᱤ ᱮᱦᱚᱵ ᱮᱱ ᱠᱷᱟᱱ, ᱚᱱᱚᱞᱤᱭᱟᱹ ᱟᱨ ᱥᱤᱠᱷᱱᱟᱹᱛᱟᱱ ᱦᱚᱲ ᱠᱚ ᱛᱟᱞᱟᱨᱮ ᱚᱞ ᱨᱮᱭᱟᱜ ᱦᱮᱣᱟ ᱵᱟᱹᱲᱛᱤ ᱤᱫᱤᱭᱮᱱᱟ᱾ ᱡᱚᱫᱩᱱᱟᱛᱷ ᱵᱟᱹᱵᱩ ᱫᱚ ᱱᱟᱣᱟ ᱚᱱᱚᱞᱤᱭᱟᱹ ᱠᱚ ᱦᱟᱹᱨ ᱥᱟᱢᱴᱟᱣ ᱠᱟᱛᱮ ᱚᱠᱚᱭ ᱚᱠᱟ ᱞᱮᱠᱟᱱᱟᱜ ᱫᱷᱤ ᱫᱟᱲᱮ ᱛᱟᱦᱮᱸ ᱠᱟᱱ ᱛᱟᱭᱟ, ᱚᱱᱠᱟ ᱞᱮᱠᱟᱱᱟᱜ ᱥᱟᱛᱟᱢ ᱠᱚ ᱮᱢ ᱠᱟᱛᱮ ᱚᱞ ᱵᱮᱞ ᱞᱟᱹᱜᱤᱫ ᱮ ᱩᱫᱽᱜᱟᱹᱣ ᱟᱠᱟᱫ ᱠᱚᱣᱟ᱾ ᱱᱚᱝᱠᱟ ᱱᱚᱝᱠᱟᱛᱮ ᱥᱟᱱᱛᱟᱲᱤ ᱟᱠᱷᱲᱟ ᱠᱷᱚᱱ ᱟᱛᱷᱟᱢ ᱚᱱᱚᱞᱤᱭᱟᱹ, ᱚᱱᱚᱬᱦᱤᱭᱟᱹ, ᱜᱟᱭᱟᱱ ᱚᱱᱚᱞᱤᱭᱟᱹ ᱠᱚ ᱵᱮᱱᱟᱣ ᱨᱟᱠᱟᱵ ᱟᱠᱟᱱᱟ ᱟᱨ ᱟᱠᱷᱲᱟ ᱨᱮᱭᱟᱜ ᱢᱟᱹᱱ ᱥᱮ ᱥᱴᱮᱱᱰᱟᱨᱰ ᱦᱚᱸ ᱞᱟᱯᱷᱟᱝ ᱥᱮᱫ ᱨᱟᱠᱟᱵ ᱪᱟᱞᱟᱣ ᱟᱠᱟᱱᱟ᱾ ᱢᱮᱱ ᱜᱟᱱᱚᱜᱼᱟ, ᱢᱤᱰᱤᱭᱟ ᱛᱟᱞᱟᱛᱮ ᱥᱟᱶᱛᱟ ᱟᱨ ᱡᱟᱹᱛ ᱨᱩᱠᱷᱤᱭᱟᱹᱭ ᱜᱚᱜ ᱞᱮᱫᱟ᱾ ᱥᱟᱶᱛᱟ ᱨᱮᱱ ᱜᱟᱹᱠᱷᱩᱲᱟᱱ ᱦᱚᱲ ᱠᱚ ᱱᱮᱣᱛᱟ ᱟᱹᱜᱩ ᱠᱟᱛᱮ ᱮᱴᱟᱜ ᱥᱟᱛᱟᱢ ᱠᱚ ᱥᱟᱶᱛᱮ ᱤᱱᱟᱹ ᱚᱠᱛᱮ ᱥᱟᱶᱛᱟ ᱟᱨ ᱡᱟᱹᱛᱟᱜ ᱫᱚᱥᱟ ᱫᱤᱥᱟᱹ ᱠᱟᱛᱮ ᱰᱟᱹᱱ ᱫᱚ ᱟᱸᱫᱷᱟ ᱯᱟᱹᱛᱭᱟᱹᱣ ᱠᱟᱱᱟ, ᱡᱟᱱ ᱥᱚᱠᱷᱟ, ᱟᱹᱛᱷᱟᱹᱣᱲᱤ ᱦᱟᱺᱰᱤ ᱯᱟᱹᱣᱨᱟᱹ ᱨᱮᱭᱟᱜ ᱵᱮᱣᱦᱟᱨ, ᱡᱟᱶᱟᱭ ᱜᱚᱱᱚᱝ ᱥᱮ ᱵᱟᱯᱞᱟ ᱨᱮ ᱡᱟᱶᱟᱭ ᱠᱚᱣᱟᱜ ᱫᱟᱹᱵᱤ, ᱯᱟᱛᱟ ᱯᱚᱨᱚᱵᱽ ᱨᱮᱭᱟᱜ ᱵᱩᱜᱤ ᱵᱟᱹᱲᱤᱡ, ᱞᱟᱠᱪᱟᱨ ᱨᱮ ᱥᱚᱲᱚ ᱵᱚᱞᱚᱱ ᱠᱟᱱ ᱮᱴᱟᱜ ᱥᱟᱶᱛᱟ ᱨᱮᱭᱟᱜ ᱵᱟᱹᱲᱤᱡᱟᱜ ᱠᱚ, ᱢᱟᱹᱡᱷᱤ ᱢᱟᱯᱟᱡᱤ ᱠᱚᱣᱟᱜ ᱠᱟᱹᱢᱤ ᱥᱮᱨᱣᱟ, ᱵᱚᱸᱜᱟ ᱵᱩᱨᱩ, ᱯᱚᱨᱚᱵᱽ ᱯᱚᱨᱵᱟᱥ ᱡᱤᱭᱟᱹᱲ ᱫᱚᱦᱚ, ᱥᱟᱶᱛᱟᱣᱟᱜ ᱫᱤᱥᱟᱹᱛᱮ ᱪᱷᱟᱹᱰᱣᱤ ᱫᱚ ᱵᱟᱹᱲᱤᱡ, ᱦᱤᱨᱚᱢ ᱥᱤᱠᱤᱲ, ᱡᱩᱣᱟᱹᱱ ᱠᱚ ᱟᱨ ᱥᱟᱶᱛᱟ, ᱩᱰᱟᱹᱱ ᱪᱤᱴᱷᱤᱛᱮ ᱵᱟᱯᱞᱟ ᱵᱷᱟᱸᱜᱚᱲ ᱮᱢᱟᱱ ᱟᱹᱰᱤ ᱞᱮᱠᱟᱱᱟᱜ ᱥᱟᱛᱟᱢ ᱟᱛᱮ ᱠᱟᱹᱦᱱᱤ ᱯᱩᱛᱷᱤ ᱠᱚ ᱩᱪᱷᱟᱹᱱ ᱟᱠᱟᱱᱟ᱾ ᱨᱮᱰᱤᱭᱳ ᱜᱟᱭᱟᱱ ᱠᱚᱦᱚᱸ ᱚᱞ ᱦᱚᱪᱚ ᱟᱠᱟᱫ ᱠᱚᱣᱟᱭ ᱟᱨ ᱩᱪᱷᱟᱹᱱ ᱟᱠᱟᱱᱟ᱾ ᱥᱟᱱᱛᱟᱲᱤ ᱥᱮᱨᱮᱧ ᱵᱟᱠᱷᱨᱟ ᱛᱮᱫᱚ ᱡᱚᱫᱩᱱᱟᱛᱷ ᱵᱟᱹᱵᱩᱣᱟᱜ ᱟᱹᱰᱤ ᱜᱟᱹᱦᱤᱨ ᱜᱮᱭᱟᱱ ᱛᱟᱦᱮᱸ ᱠᱟᱱ ᱛᱟᱭᱟ᱾ ᱢᱟᱨᱮ ᱥᱮᱨᱮᱧ ᱨᱮᱭᱟᱜ ᱡᱷᱚᱛᱚ ᱞᱮᱠᱟᱱᱟᱜ ᱨᱟᱦᱟ ᱟᱨ ᱨᱩ ᱠᱚᱭ ᱵᱟᱰᱟᱭ ᱛᱟᱦᱮᱸᱫ᱾ ᱤᱝᱨᱮᱡᱤ 1980 ᱥᱟᱹᱦᱤᱛ ᱨᱮᱭᱟᱜ ᱮᱛᱚᱦᱚᱵ ᱥᱮᱫ ᱠᱷᱚᱱᱜᱮ ᱥᱟᱶᱛᱟ ᱛᱟᱞᱟᱨᱮ ᱱᱟᱦᱟᱜ ᱥᱮᱨᱮᱧ ᱨᱮᱭᱟᱜ ᱪᱚᱞ ᱡᱩᱣᱟᱹᱱ ᱠᱚ ᱛᱟᱞᱟᱨᱮ ᱱᱟᱣᱟ ᱞᱮᱠᱟᱛᱮ ᱟᱸᱫᱳᱲ ᱥᱤᱨᱡᱟᱹᱣ ᱠᱮᱫ ᱨᱮᱦᱚᱸ, ᱡᱩᱣᱟᱹᱱ ᱢᱚᱱᱮᱭ ᱦᱮᱞᱠᱟᱣ ᱠᱮᱫ ᱨᱮᱦᱚᱸ, ᱟᱡᱟᱜ ᱟᱹᱭᱩᱨ ᱛᱮᱱᱟᱜ ᱥᱟᱱᱛᱟᱲᱤ ᱟᱠᱷᱲᱟ ᱠᱷᱚᱱ ᱫᱚ ᱞᱮᱛᱟᱲ ᱜᱮ ᱢᱟᱨᱮ ᱨᱟᱦᱟ ᱨᱮᱭᱟᱜ ᱥᱮᱨᱮᱧ ᱠᱚᱜᱮ ᱩᱪᱷᱟᱹᱱ ᱤᱫᱤ ᱟᱠᱟᱱᱟ᱾ ᱱᱤᱛ ᱦᱚᱸ ᱚᱱᱟ ᱫᱷᱟᱨᱟ ᱜᱮ ᱪᱟᱞᱟᱣ ᱤᱫᱤᱜ ᱠᱟᱱᱟ᱾ ᱢᱤᱫ ᱠᱟᱛᱷᱟ ᱛᱮ ᱢᱮᱱ ᱜᱟᱱᱚᱜᱼᱟ, ᱡᱚᱫᱩᱱᱟᱛᱷ ᱵᱟᱹᱵᱩ ᱞᱮᱠᱟᱱ ᱜᱟᱹᱠᱷᱩᱲᱟᱱ ᱟᱠᱷᱲᱟ ᱪᱟᱪᱞᱟᱣᱤᱡ ᱦᱚᱛᱮᱛᱮ ᱥᱟᱶᱛᱟ ᱨᱮᱭᱟᱜ ᱜᱚᱱᱚᱝᱟᱱ ᱢᱟᱨᱮ ᱥᱮᱨᱮᱧ ᱨᱮᱭᱟᱜ ᱨᱩ ᱨᱟᱦᱟ ᱠᱚ ᱱᱟᱦᱟᱜ ᱥᱮᱨᱮᱧ ᱨᱮᱭᱟᱜ ᱨᱩ ᱨᱟᱦᱟ ᱴᱷᱮᱱ ᱵᱟᱭ ᱥᱚᱞᱚᱢ ᱞᱚᱴᱚᱢ ᱦᱚᱪᱚ ᱟᱠᱟᱫᱟ᱾ ᱢᱟᱨᱮ ᱥᱮᱨᱮᱧ ᱟᱨ ᱨᱟᱦᱟ ᱡᱚᱛᱚᱱ ᱟᱨ ᱡᱤᱭᱟᱹᱲ ᱫᱚᱦᱚᱭ ᱨᱮ ᱡᱚᱫᱩᱱᱟᱛᱷ ᱵᱟᱹᱵᱩᱣᱟᱜ ᱠᱟᱹᱨᱫᱷᱟᱹᱱᱤ ᱫᱚ ᱛᱤᱥ ᱦᱚᱸ ᱵᱟᱝ ᱦᱤᱲᱤᱧᱚᱜᱼᱟ᱾ ᱚᱠᱛᱚ ᱡᱟᱹᱱᱤᱡ ᱦᱚᱲ ᱦᱚᱯᱚᱱᱟᱜ ᱮᱢᱟᱱ ᱠᱚᱨᱮ ᱨᱟᱦᱟ ᱨᱩᱯᱟᱹᱞᱤ ᱧᱩᱛᱩᱢᱟᱱ ᱥᱟᱸᱫᱮᱥ ᱟᱛᱮ ᱟᱠᱷᱲᱟ ᱠᱚ ᱥᱟᱯᱲᱟᱣ ᱠᱟᱛᱮ ᱟᱸᱡᱚᱢ ᱛᱮᱱ ᱠᱚᱣᱟᱜ ᱛᱮᱛᱟᱝ ᱮ ᱛᱤᱨᱯᱤᱛ ᱟᱠᱟᱫ ᱛᱟᱠᱚᱣᱟ᱾ ᱟᱠᱷᱲᱟ ᱥᱟᱯᱲᱟᱣ ᱨᱮᱭᱟᱜ ᱱᱟᱣᱟ ᱦᱩᱫᱤᱥ ᱮ ᱪᱟᱞ ᱦᱚᱴᱚ ᱟᱠᱟᱫᱟ᱾ ᱠᱟᱹᱦᱱᱤ ᱟᱨ ᱜᱟᱭᱟᱱ ᱚᱞ ᱨᱮᱦᱚᱸ ᱡᱚᱫᱩᱱᱟᱛᱷ ᱵᱟᱹᱵᱩ ᱫᱚ ᱡᱩᱫᱟᱹ ᱵᱷᱮᱱᱮᱜᱟᱨ ᱛᱟᱦᱮᱸ ᱠᱟᱱ ᱛᱟᱭᱟ᱾ ᱠᱟᱹᱦᱱᱤ ᱠᱚᱫᱚ ᱵᱟᱝ ᱜᱮ ᱩᱪᱷᱟᱹᱱ ᱟᱠᱟᱱ ᱛᱟᱭᱟ᱾ ᱢᱤᱫᱴᱟᱝ ᱜᱮ ᱠᱟᱹᱦᱱᱤ ᱯᱚᱪᱷᱤᱢ ᱵᱟᱝᱞᱟ ᱯᱟᱛᱷᱟᱢ ᱨᱮ ᱪᱷᱟᱯᱟ ᱥᱚᱫᱚᱨ ᱞᱮᱱᱟ᱾ ᱧᱩᱛᱩᱢ ᱫᱚ ᱟᱯᱟᱵᱟᱨᱮ ᱱᱮᱣᱛᱟ᱾ ᱱᱚᱣᱟ ᱵᱮᱜᱚᱨ ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱᱟ ᱦᱤᱞᱤᱭᱟ ᱧᱩᱛᱩᱢᱟᱱ ᱠᱟᱹᱦᱱᱤ᱾ ᱡᱚᱫᱩᱱᱟᱛᱷ ᱵᱟᱹᱵᱩ ᱡᱮ ᱟᱹᱰᱤ ᱪᱮᱛᱟᱱ ᱛᱷᱚᱠ ᱨᱮᱱ ᱠᱟᱹᱦᱱᱤ ᱚᱱᱚᱞᱤᱭᱟᱹ ᱠᱟᱱᱟᱭ, ᱚᱱᱟ ᱫᱚ ᱦᱤᱞᱤᱭᱟ ᱠᱟᱹᱦᱱᱤ ᱡᱟᱦᱟᱸᱭ ᱠᱚᱠᱚ ᱟᱸᱡᱚᱢ ᱟᱠᱟᱫᱟ, ᱩᱱᱠᱩ ᱫᱚ ᱵᱤᱱ ᱫᱤᱜᱽᱫᱷᱟᱹ ᱛᱮ ᱵᱟᱛᱟᱣ ᱛᱮᱜᱮ ᱦᱩᱭᱩᱜ ᱛᱟᱠᱚᱣᱟ᱾ ᱚᱞ ᱨᱮ ᱡᱮᱞᱮᱠᱟ ᱟᱡᱟᱜ ᱡᱩᱫᱟᱹ ᱠᱟᱹᱨᱤ ᱛᱟᱦᱮᱸ ᱠᱟᱱ ᱛᱟᱭᱟ, ᱚᱱᱠᱟᱜᱮ ᱨᱮᱰᱤᱭᱳ ᱨᱮ ᱩᱪᱷᱟᱹᱱ ᱩᱯᱚᱡᱩᱠᱛᱚ ᱟᱲᱟᱝ ᱛᱟᱦᱮᱸ ᱠᱟᱱ ᱛᱟᱭᱟ᱾ ᱨᱮᱰᱤᱭᱳ ᱨᱮᱱᱟᱜ ᱞᱤᱴᱷᱩᱨ ᱟᱲᱟᱝ ᱱᱮᱛᱟᱨ ᱦᱚᱸ ᱦᱚᱲ ᱠᱚ ᱫᱤᱥᱟᱹᱭ ᱜᱮᱭᱟ᱾ ᱠᱟᱹᱦᱱᱤ ᱛᱷᱩᱛᱤ, ᱪᱤᱴᱷᱤ ᱛᱮᱞᱟ ᱮᱢᱟᱱ ᱠᱚ ᱯᱟᱲᱦᱟᱣ ᱨᱮᱭᱟᱜ ᱢᱤᱫᱴᱟᱝ ᱡᱩᱫᱟᱹ ᱥᱴᱟᱭᱤᱞ ᱛᱟᱦᱮᱸ ᱠᱟᱱ ᱛᱟᱭᱟ, ᱡᱟᱦᱟᱸ ᱠᱷᱟᱹᱛᱤᱨ ᱟᱸᱡᱚᱢ ᱛᱮᱱ ᱠᱚ ᱨᱮᱰᱤᱭᱳ ᱥᱩᱨ ᱛᱮ ᱚᱨ ᱟᱹᱜᱩ ᱠᱚ ᱨᱮᱭᱟᱜ ᱫᱟᱲᱮ ᱛᱟᱦᱮᱸ ᱠᱟᱱ ᱛᱟᱭᱟ᱾ ᱚᱱᱟ ᱥᱴᱟᱭᱤᱞ ᱫᱚ ᱡᱟᱹᱱᱤᱡ ᱡᱟᱱᱟᱢ ᱛᱚᱨᱟ ᱜᱩᱱ ᱠᱟᱱ ᱛᱟᱭᱟ᱾ ᱨᱚᱲ ᱦᱚᱸ ᱛᱟᱦᱮᱸ ᱠᱟᱱ ᱛᱟᱭᱟ ᱢᱟᱹᱦᱤᱨ ᱢᱟᱪᱷᱟ ᱞᱟᱸᱫᱟ ᱟᱛᱮ᱾ ᱜᱟᱭᱟᱱ ᱥᱮ ᱡᱟᱛᱨᱟ ᱯᱩᱛᱷᱤ ᱚᱞ ᱨᱮᱭᱟᱜ ᱡᱷᱩᱸᱠ ᱫᱚ ᱠᱚᱞᱮᱡᱽ ᱨᱮ ᱯᱟᱲᱦᱟᱜ ᱚᱠᱛᱚ ᱠᱷᱚᱱ ᱜᱮ ᱛᱟᱦᱮᱸ ᱠᱟᱱ ᱛᱟᱭᱟ᱾ ᱪᱮᱫᱟᱜ ᱥᱮ ᱩᱱ ᱡᱚᱦᱚᱜ ᱟᱛᱳ ᱮᱞᱟᱠᱟ ᱠᱚᱨᱮ ᱡᱟᱛᱨᱟ ᱨᱮᱭᱟᱜ ᱚᱞ ᱵᱤᱞ ᱵᱷᱟᱜᱮ ᱜᱮ ᱛᱟᱦᱮᱸ ᱠᱟᱱᱟ᱾ ᱟᱡ ᱦᱚᱸ ᱵᱷᱟᱜᱮ ᱚᱵᱷᱤᱱᱮᱛᱟᱭ ᱛᱟᱦᱮᱸ ᱠᱟᱱᱟ᱾ ᱠᱳᱞᱠᱟᱛᱟ ᱨᱮ ᱤᱝᱨᱮᱡᱤ 1976 ᱥᱟᱹᱦᱤᱛ ᱥᱮᱫ ᱟᱡᱟᱜ ᱫᱤᱥ ᱦᱩᱫᱤᱥ ᱟᱨ ᱠᱩᱨᱩᱢᱩᱴᱩ ᱛᱮ ᱯᱚᱪᱷᱤᱢ ᱵᱟᱝᱞᱟ ᱢᱩᱬᱩᱫ ᱥᱮᱢᱞᱮᱫ ᱨᱮᱱ ᱢᱟᱨᱮ ᱦᱚᱲ ᱠᱚᱣᱟᱜ ᱜᱚᱲᱚ ᱥᱚᱯᱚᱦᱚᱫ ᱛᱮ ᱵᱮᱱᱟᱣ ᱞᱮᱱᱟ ᱠᱳᱞᱠᱟᱛᱟ ᱠᱷᱮᱨᱣᱟᱞ ᱚᱯᱮᱨᱟ᱾ ᱠᱳᱞᱠᱟᱛᱟ ᱨᱮᱱ ᱪᱟᱹᱠᱨᱤᱭᱟᱱ ᱦᱚᱲ ᱟᱨ 24 ᱯᱚᱨᱜᱚᱱᱟ ᱩᱛᱛᱚᱨ ᱡᱮᱞᱟ ᱨᱮᱭᱟᱜ ᱯᱚᱞᱟᱥᱤ ᱪᱟᱸᱜᱟ ᱥᱮᱢᱞᱮᱫ ᱨᱮᱱ ᱠᱚᱲᱟ ᱠᱩᱲᱤ ᱠᱚᱣᱟᱜ ᱡᱩᱢᱤᱫ ᱠᱩᱨᱩᱢᱩᱴᱩ ᱛᱮ ᱚᱱᱟ ᱚᱯᱮᱨᱟ ᱫᱚ ᱯᱚᱪᱷᱤᱢ ᱵᱟᱝᱞᱟ ᱟᱨ ᱵᱤᱦᱟᱨ ᱯᱚᱱᱚᱛ ᱮ ᱥᱟᱸᱜᱷᱟᱨ ᱞᱮᱫᱟ᱾ ᱡᱚᱫᱩᱱᱟᱛᱷ ᱵᱟᱹᱵᱩᱣᱟᱜ ᱫᱤᱥᱟᱹ ᱫᱚ ᱛᱟᱦᱮᱸ ᱠᱟᱱᱟ ᱟᱠᱟᱥᱵᱟᱱᱤ ᱨᱮᱭᱟᱜ ᱥᱟᱱᱛᱟᱲᱤ ᱟᱠᱷᱲᱟ ᱠᱷᱚᱱ ᱨᱮᱰᱤᱭᱳ ᱜᱟᱭᱟᱱ ᱩᱪᱷᱟᱹᱱ ᱦᱩᱭᱩᱜ ᱠᱷᱟᱱ ᱚᱰᱤᱥᱚᱱ ᱠᱟᱛᱮ ᱚᱵᱷᱤᱱᱮᱛᱟ ᱚᱵᱷᱤᱱᱮᱛᱨᱤ ᱠᱚ ᱵᱟᱪᱷᱟᱣ ᱦᱩᱭᱩᱜᱼᱟ᱾ ᱚᱱᱟ ᱞᱮᱠᱟᱛᱮ ᱚᱯᱮᱨᱟ ᱛᱮᱭᱟᱨ ᱠᱟᱛᱮ ᱜᱟᱭᱟᱱ ᱪᱟᱨᱪᱟ ᱟᱨ ᱚᱵᱷᱤᱱᱮᱛᱟ ᱚᱵᱷᱤᱱᱮᱛᱨᱤ ᱠᱚ ᱵᱮᱱᱟᱣ ᱨᱟᱠᱟᱵ ᱢᱟ, ᱚᱱᱟ ᱪᱮᱛᱟᱱ ᱨᱮ ᱡᱳᱨ ᱮ ᱮᱢ ᱞᱮᱫᱟ᱾ ᱤᱱᱟᱹ ᱛᱮᱜᱮ ᱠᱷᱮᱨᱣᱟᱞ ᱚᱯᱮᱨᱟ ᱫᱚ ᱟᱡᱟᱜ ᱚᱞ ᱡᱟᱛᱨᱟ ᱯᱩᱛᱷᱤ ᱠᱷᱮᱨᱣᱟᱲ ᱥᱟᱶᱛᱟ ᱟᱨ ᱞᱚ ᱵᱤᱨ ᱩᱫᱩᱜ ᱥᱚᱫᱚᱨ ᱜᱚᱫ ᱟᱠᱟᱱᱟ ᱤᱝᱨᱮᱡᱤ 1977 ᱥᱟᱹᱦᱤᱛ ᱨᱮᱭᱟᱜ ᱟᱜᱚᱥᱴ ᱪᱟᱸᱫᱳ ᱨᱮ᱾ ᱚᱰᱤᱥᱚᱱ ᱦᱩᱭ ᱠᱟᱛᱮ ᱜᱟᱭᱟᱱ ᱨᱩᱥᱤᱠᱟ ᱠᱚ ᱵᱟᱪᱷᱟᱣ ᱮᱱᱟ᱾ ᱥᱟᱱᱛᱟᱲᱤ ᱟᱠᱷᱲᱟ ᱠᱷᱚᱱ ᱜᱟᱭᱟᱱ ᱩᱪᱷᱟᱹᱱ ᱮᱦᱚᱵ ᱮᱱᱟ᱾ ᱡᱚᱫᱩᱱᱟᱛᱷ ᱵᱟᱹᱵᱩ ᱟᱡᱟᱜ ᱩᱭᱦᱟᱹᱨ ᱥᱟᱹᱨᱤ ᱦᱚᱪᱚ ᱠᱮᱫᱟᱭ᱾ ᱥᱮᱬᱟ ᱡᱟᱛᱨᱟ ᱯᱩᱛᱷᱤ ᱚᱞ ᱥᱟᱶᱛᱮ ᱨᱮᱰᱤᱭᱳ ᱜᱟᱭᱟᱱ ᱯᱩᱛᱷᱤ ᱚᱞᱚᱜ ᱦᱚᱸᱭ ᱮᱦᱚᱵ ᱮᱱᱟ᱾ ᱨᱮᱰᱤᱭᱳ ᱜᱟᱭᱟᱱ ᱡᱟᱛᱮ ᱢᱚᱡᱽ ᱦᱩᱭᱩᱜ ᱢᱟ, ᱥᱟᱯᱲᱟᱣ ᱡᱟᱛᱮ ᱡᱚᱛᱷᱟᱛ ᱥᱟᱺᱦᱤᱡ ᱦᱩᱭᱩᱜ ᱢᱟ, ᱚᱱᱟ ᱵᱟᱠᱷᱨᱟ ᱛᱮ ᱢᱚᱱᱮ ᱩᱨᱤᱡ ᱠᱟᱛᱮ ᱠᱟᱹᱢᱤ ᱮᱦᱚᱵ ᱮᱱᱟ᱾ ᱟᱡᱟᱜ ᱥᱟᱯᱲᱟᱣ ᱛᱮ ᱤᱝᱨᱮᱡᱤ 1977 ᱥᱟᱹᱦᱤᱛ ᱨᱮ ᱴᱩᱣᱟᱹᱨ ᱜᱟᱭᱟᱱ ᱫᱚ ᱵᱷᱟᱨᱚᱛ ᱡᱟᱠᱟᱛ ᱨᱮᱰᱤᱭᱳ ᱜᱟᱭᱟᱱ ᱦᱮᱯᱨᱟᱣ ᱨᱮ ᱮᱴᱟᱜ ᱢᱤᱫᱴᱟᱝ ᱯᱟᱹᱨᱥᱤ ᱨᱮᱭᱟᱜ ᱜᱟᱭᱟᱱ ᱥᱟᱶᱛᱮ ᱡᱚᱭᱮᱱᱴᱞᱤ ᱱᱚᱣᱟ ᱦᱚᱸ ᱯᱳᱭᱞᱳ ᱥᱤᱨᱯᱟᱹᱭ ᱧᱟᱢ ᱞᱮᱫᱟ᱾ ᱱᱚᱣᱟ ᱠᱷᱚᱱ ᱜᱮ ᱟᱭ ᱩᱢᱟᱹᱱᱚᱜᱼᱟ ᱡᱚᱫᱩᱱᱟᱛᱷ ᱵᱟᱹᱵᱩ ᱫᱚ ᱜᱟᱭᱟᱱ ᱵᱟᱠᱷᱨᱟᱛᱮ ᱟᱹᱰᱤ ᱜᱟᱹᱦᱤᱨ ᱟᱹᱠᱤᱞᱟᱱᱤᱡ ᱟᱨ ᱟᱹᱰᱤ ᱜᱟᱹᱠᱷᱩᱲᱟᱱ ᱚᱱᱚᱞᱤᱭᱟᱹᱭ ᱛᱟᱦᱮᱸ ᱠᱟᱱᱟᱭ᱾ ᱟᱡᱟᱜ ᱜᱟᱭᱟᱱ ᱯᱚᱛᱚᱵ ᱠᱚᱫᱚ ᱠᱷᱮᱨᱣᱟᱞ ᱥᱟᱶᱛᱟ, ᱞᱚ ᱵᱤᱨ, ᱚᱱᱟ ᱫᱚ ᱪᱷᱟᱯᱟ ᱥᱚᱫᱚᱨ ᱟᱠᱟᱱᱟ 2005 ᱥᱟᱹᱦᱤᱛ ᱨᱮ, ᱥᱤᱠᱟᱹᱨᱤᱭᱟᱹ, ᱥᱤᱨᱤ ᱡᱟᱞᱟ, ᱢᱟᱨᱮᱰᱤ ᱢᱟᱨᱟᱲ ᱵᱟᱦᱟ, ᱦᱮᱢᱟᱞ ᱵᱩᱨᱩ ᱥᱳᱛ ᱨᱮ ᱢᱟᱯᱟᱡᱤ ᱠᱚ, ᱥᱤᱨᱤ ᱡᱟᱞᱟ ᱮᱢᱟᱱ᱾ ᱨᱮᱰᱤᱭᱳ ᱨᱮ ᱡᱟᱦᱟᱸ ᱠᱚ ᱜᱟᱭᱟᱱ ᱩᱪᱷᱟᱹᱱ ᱟᱠᱟᱱ ᱛᱟᱭᱟ, ᱚᱱᱟ ᱠᱚᱫᱚ ᱠᱟᱱᱟ ᱥᱟᱨᱡᱚᱢ ᱜᱤᱨᱟᱹ, ᱠᱳᱞᱠᱟᱛᱟ ᱟᱠᱟᱥᱟᱲᱤ, ᱞᱩᱠᱷᱤ ᱴᱷᱟᱹᱠᱨᱟᱹᱱ, ᱚᱱᱟ ᱫᱚ ᱟᱨᱚ ᱛᱚᱣᱟ ᱫᱟᱨᱮ ᱦᱚᱸ ᱠᱟᱱᱟ, ᱵᱟᱦᱟ, ᱡᱤᱣᱤ ᱰᱟᱢᱟᱰᱳᱞ, ᱥᱟᱠᱟᱢ ᱠᱮᱨᱟ, ᱜᱚᱱᱚᱝ, ᱢᱟᱹᱱᱢᱤ, ᱢᱟᱹᱞᱤᱱ ᱢᱟᱹᱭ᱾ ᱱᱚᱣᱟ ᱠᱚ ᱢᱩᱫᱽᱨᱮ ᱥᱟᱨᱡᱚᱢ ᱜᱤᱨᱟᱹ ᱫᱚ ᱛᱮᱛᱨᱮ ᱯᱟᱛᱷᱟᱢ ᱨᱮ ᱤᱝᱨᱮᱡᱤ 1978 ᱥᱟᱹᱦᱤᱛ ᱨᱮ ᱪᱷᱟᱯᱟ ᱞᱮᱱᱟ᱾ ᱱᱚᱣᱟ ᱠᱚ ᱵᱮᱜᱚᱨ ᱠᱟᱹᱴᱤᱡ ᱜᱟᱭᱟᱱ ᱡᱟᱦᱟᱸ ᱠᱚᱫᱚ ᱚᱞ ᱫᱚᱦᱚ ᱨᱮ ᱢᱮᱱᱟᱜᱼᱟ, ᱱᱚᱣᱟ ᱠᱚ ᱵᱮᱜᱚᱨ ᱢᱮᱞᱳᱰᱨᱟᱢᱟ ᱥᱮ ᱨᱚᱢᱢᱚ ᱜᱟᱭᱟᱱ ᱯᱩᱛᱷᱤ ᱠᱚᱫᱚ ᱠᱟᱱᱟ ᱱᱟᱵᱟᱞᱚᱠ ᱥᱤᱠᱟᱹᱨᱤᱭᱟᱹ, ᱪᱷᱟᱯᱟ ᱥᱚᱫᱚᱨ ᱟᱠᱟᱱᱟ 1980 ᱥᱟᱹᱦᱤᱛ ᱨᱮ, ᱨᱤᱸᱫᱤ ᱢᱟᱹᱭᱟᱜ ᱠᱟᱛᱷᱟ 1979, ᱥᱤᱞᱤᱜᱚᱲ ᱥᱤᱠᱟᱹᱨᱜᱚᱲ᱾ ᱤᱱᱟᱹ ᱠᱚ ᱵᱮᱜᱚᱨ ᱚᱞ ᱛᱟᱢ ᱟᱨ ᱤᱝᱨᱮᱡᱤ ᱨᱮᱱ ᱥᱟᱱᱛᱟᱲᱤ ᱜᱩᱨᱩ, ᱚᱱᱟ ᱫᱚ ᱨᱚᱱᱚᱲ ᱯᱩᱛᱷᱤ ᱠᱤᱱ ᱦᱚᱸ ᱪᱷᱟᱯᱟ ᱥᱚᱫᱚᱨ ᱞᱮᱱᱟ᱾ ᱥᱟᱱᱛᱟᱲᱤ ᱟᱠᱷᱲᱟ ᱨᱮ ᱠᱟᱹᱢᱤ ᱡᱚᱦᱚᱜ ᱩᱪᱷᱟᱹᱱ ᱞᱟᱹᱜᱤᱫ ᱛᱮ ᱟᱛᱷᱟᱢ ᱚᱱᱚᱞ ᱟᱨ ᱨᱟᱦᱟ ᱨᱩᱯᱟᱹᱞᱤ ᱠᱚ ᱞᱟᱹᱠᱛᱤ ᱡᱟᱹᱱᱤᱡ ᱚᱞ ᱟᱠᱟᱫᱟᱭ᱾ ᱟᱡᱟᱜ ᱠᱩᱠᱢᱩ ᱫᱚ ᱛᱟᱦᱮᱸ ᱠᱟᱱᱟ ᱚᱞ ᱪᱤᱠᱤ ᱛᱟᱞᱟᱛᱮ ᱥᱟᱱᱛᱟᱲᱤ ᱥᱟᱶᱦᱮᱫ ᱦᱟᱨᱟ ᱵᱩᱨᱩᱜ ᱢᱟ᱾ ᱪᱤᱠᱤ ᱪᱮᱛᱟᱱ ᱨᱮ ᱚᱥᱟᱢᱵᱷᱮᱲ ᱫᱩᱞᱟᱹᱲ ᱛᱟᱦᱮᱸ ᱠᱟᱱ ᱛᱟᱭ ᱠᱷᱟᱹᱛᱤᱨ 70 ᱫᱚᱥᱚᱠ ᱨᱮ ᱚᱞ ᱛᱟᱢ ᱟᱨ ᱨᱤᱸᱫᱤ ᱢᱟᱹᱭᱟᱜ ᱠᱟᱛᱷᱟ 1979 ᱥᱟᱹᱦᱤᱛ ᱨᱮ ᱯᱩᱛᱷᱤ ᱫᱚᱭ ᱪᱷᱟᱯᱟ ᱞᱮᱫᱟ᱾ ᱟᱡᱟᱜ ᱫᱤᱥ ᱦᱩᱫᱤᱥ ᱟᱨ ᱟᱹᱭᱩᱨ ᱥᱚᱛᱚᱜ ᱛᱮ ᱤᱝᱨᱮᱡᱤ 1981 ᱥᱟᱹᱦᱤᱛ ᱨᱮ ᱨᱟᱹᱭᱞᱟᱹ ᱜᱤᱫᱤ ᱧᱩᱛᱩᱢᱟᱱ ᱦᱩᱰᱤᱧ ᱥᱟᱺᱦᱤᱡ ᱢᱤᱫ ᱪᱟᱸᱫᱳᱠᱤᱭᱟᱹ ᱯᱟᱛᱷᱟᱢ ᱦᱚᱸ ᱪᱷᱟᱯᱟ ᱥᱚᱫᱚᱨ ᱞᱮᱱᱟ᱾ ᱡᱚᱫᱩᱱᱟᱛᱷ ᱵᱟᱹᱵᱩ ᱫᱚ ᱤᱝᱨᱮᱡᱤ 1990 ᱥᱟᱹᱦᱤᱛ ᱥᱮᱫ ᱮᱥᱤᱥᱴᱮᱱᱴ ᱥᱴᱮᱥᱚᱱ ᱰᱟᱭᱨᱮᱠᱴᱚᱨ ᱞᱮᱠᱟᱛᱮ ᱯᱨᱚᱢᱳᱥᱚᱱ ᱧᱟᱢ ᱠᱟᱛᱮ ᱟᱥᱟᱢ ᱯᱚᱱᱚᱛ ᱨᱮᱭᱟᱜ ᱟᱠᱟᱥᱵᱟᱱᱤ ᱰᱤᱵᱽᱨᱩᱜᱚᱲ ᱛᱟᱞᱢᱟ ᱨᱮ ᱪᱟᱞᱟᱣ ᱮᱱᱟᱭ᱾ ᱤᱱᱟᱹ ᱠᱟᱛᱮ ᱟᱠᱟᱥᱵᱟᱱᱤ ᱪᱟᱹᱭᱵᱟᱥᱟ ᱛᱟᱞᱢᱟ ᱠᱷᱚᱱ ᱟᱨᱦᱚᱸ ᱠᱳᱞᱠᱟᱛᱟ ᱨᱮ ᱤᱱᱟᱹ ᱦᱩᱫᱟᱹ ᱨᱮᱜᱮ ᱵᱟᱦᱟᱞ ᱮᱱᱟᱭ᱾ ᱤᱱᱟᱹ ᱠᱟᱛᱮ ᱥᱴᱮᱥᱚᱱ ᱰᱟᱭᱨᱮᱠᱴᱚᱨ ᱛᱟᱞᱢᱟ ᱚᱫᱷᱤᱠᱚᱨᱛᱟ ᱦᱩᱫᱟᱹ ᱨᱮ ᱯᱨᱚᱢᱳᱥᱚᱱ ᱧᱟᱢ ᱠᱟᱛᱮ ᱟᱠᱟᱥᱵᱟᱬᱤ ᱢᱩᱨᱥᱤᱫᱟᱵᱟᱫᱽ, ᱟᱠᱟᱥᱵᱟᱬᱤ ᱠᱮᱣᱚᱱᱡᱷᱟᱲ ᱠᱷᱚᱱ ᱟᱨᱦᱚᱸ ᱠᱳᱞᱠᱟᱛᱟᱭ ᱩᱪᱟᱹᱲ ᱦᱮᱡ ᱮᱱᱟᱭ ᱪᱤᱯ ᱯᱨᱚᱰᱭᱩᱥᱟᱨ ᱞᱮᱠᱟᱛᱮ᱾ ᱤᱱᱟᱹ ᱠᱟᱛᱮ ᱢᱩᱪᱟᱹᱫ ᱨᱮᱫᱚ ᱛᱨᱤᱯᱩᱨᱟ ᱯᱚᱱᱚᱛ ᱨᱮᱭᱟᱜ ᱟᱠᱟᱥᱵᱟᱬᱤ ᱟᱜᱚᱨᱛᱚᱞᱟ ᱛᱟᱞᱢᱟ ᱠᱷᱚᱱ ᱥᱤᱞᱮᱠᱥᱚᱱ ᱜᱨᱮᱰ ᱛᱟᱞᱢᱟ ᱚᱫᱷᱤᱠᱚᱨᱛᱟ ᱞᱮᱠᱟᱛᱮ ᱤᱝᱨᱮᱡᱤ 30/6/2009 ᱥᱟᱹᱦᱤᱛ ᱨᱮ ᱪᱟᱹᱠᱨᱤ ᱡᱤᱭᱚᱱ ᱠᱷᱚᱱᱮ ᱡᱤᱨᱟᱹᱣ ᱮᱱᱟ᱾ ᱡᱚᱫᱩᱱᱟᱛᱷ ᱵᱟᱹᱵᱩ ᱫᱚ ᱡᱩᱫᱟᱹ ᱡᱩᱫᱟᱹ ᱥᱟᱶᱛᱟ ᱠᱚᱨᱮ ᱥᱮᱞᱮᱫ ᱠᱟᱛᱮ ᱥᱟᱶᱛᱟ ᱩᱛᱱᱟᱹᱣ ᱠᱟᱹᱢᱤ ᱨᱮᱦᱚᱸ ᱡᱚᱦᱚᱲᱮ ᱛᱟᱦᱮᱸ ᱠᱟᱱᱟ᱾ ᱧᱩᱢ ᱛᱚᱨᱟᱜᱼᱟ ᱫᱚᱵᱟᱴᱤ ᱪᱟᱸᱜᱟ ᱥᱮᱢᱞᱮᱫ, ᱫᱚᱵᱟᱴᱤ ᱫᱩᱞ ᱜᱟᱶᱛᱟ, ᱱᱤᱭᱩ ᱠᱷᱮᱨᱣᱟᱞ ᱚᱯᱮᱨᱟ ᱠᱳᱞᱠᱟᱛᱟ, ᱥᱟᱱᱛᱟᱲᱤ ᱨᱟᱭᱴᱟᱨᱥ ᱨᱤᱥᱮᱯᱥᱚᱱ ᱠᱚᱢᱤᱴᱤ ᱥᱟᱸᱛᱨᱟᱜᱟᱪᱷᱤ ᱦᱟᱣᱲᱟ, ᱵᱤᱨᱥᱟᱹ ᱛᱤᱞᱠᱟᱹ ᱠᱨᱤᱥᱤ ᱩᱱᱱᱚᱭᱚᱱ ᱥᱚᱢᱤᱛᱤ ᱜᱳᱣᱟᱞᱛᱳᱲ ᱛᱷᱟᱱᱟ ᱜᱚᱲᱵᱮᱛᱟ 2 ᱱᱚᱢᱵᱚᱨ, ᱥᱤᱫᱩ ᱠᱟᱹᱱᱩ ᱞᱮᱢᱯᱥ ᱞᱤᱢᱤᱴᱮᱰ ᱪᱳᱨᱚᱝᱜᱤ ᱜᱳᱣᱟᱞᱛᱳᱲ, ᱥᱟᱸᱛᱨᱟᱜᱟᱪᱷᱤ Adivasi Kalyan and Cultural and Recreation Club᱾ Paschim Bangla ᱯᱚᱱᱚᱛ ᱥᱮᱢᱞᱮᱫ ᱨᱮᱫᱚ 24 ᱠᱷᱚᱡᱟᱜ 27 ᱥᱟᱹᱦᱤᱛ ᱦᱟᱹᱵᱤᱡ ᱛᱮ ᱡᱚᱜᱽ ᱯᱟᱨᱥᱮᱛ ᱞᱮᱠᱟᱛᱮᱭ ᱠᱟᱹᱢᱤ ᱞᱮᱫᱟ᱾ ᱱᱚᱣᱟ ᱠᱚ ᱵᱮᱜᱚᱨ ᱛᱮ ᱯᱚᱪᱷᱤᱢ ᱵᱟᱝᱞᱟ ᱥᱚᱨᱠᱟᱨ ᱦᱚᱛᱮᱛᱮ ᱤᱝᱨᱮᱡᱤ 80 ᱫᱚᱥᱚᱠ ᱥᱮᱫ ᱛᱮᱭᱟᱨ ᱞᱮᱱ ᱯᱨᱟᱭᱢᱟᱨᱤ ᱫᱷᱟᱯ ᱨᱮᱭᱟᱜ ᱥᱟᱱᱛᱟᱲᱤ ᱥᱤᱞᱮᱵᱟᱥ ᱠᱚᱢᱤᱴᱤ ᱨᱮᱱ ᱥᱚᱦᱮᱫ ᱟᱨ ᱯᱚᱪᱷᱤᱢ ᱵᱟᱝᱞᱟ ᱥᱟᱱᱛᱟᱲᱤ ᱮᱠᱟᱰᱮᱢᱤ ᱨᱮ ᱤᱝᱨᱮᱡᱤ 2004 ᱥᱟᱹᱦᱤᱛ ᱥᱮᱫ ᱠᱷᱚᱱ ᱠᱚᱭᱮᱠ ᱥᱮᱨᱢᱟ ᱞᱟᱹᱜᱤᱫ ᱥᱚᱦᱮᱫ ᱦᱚᱸᱭ ᱛᱟᱦᱮᱸ ᱠᱟᱱᱟ᱾ ᱟᱡᱟᱜ ᱠᱟᱹᱢᱤ ᱠᱟᱹᱥᱱᱤ ᱚᱞ ᱵᱤᱞ ᱠᱷᱟᱹᱛᱤᱨ ᱪᱤᱴᱷᱤ ᱛᱟᱞᱟᱛᱮ ᱟᱹᱰᱤ ᱦᱚᱲ ᱠᱚ ᱥᱟᱨᱦᱟᱣ ᱟᱠᱟᱫᱮᱭᱟ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱤᱝᱨᱮᱡᱤ 2001 ᱥᱟᱹᱦᱤᱛ ᱨᱮ ᱫᱩᱨᱜᱟᱯᱩᱨ ᱨᱮᱭᱟᱜ ᱨᱚᱵᱤᱱᱫᱨᱚ ᱵᱷᱚᱵᱚᱱ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢᱟᱱ ᱥᱤᱨᱯᱟᱹ ᱠᱚ ᱪᱟᱞ ᱟᱠᱟᱣᱫᱮᱭᱟ᱾ ᱨᱩᱥᱤᱠᱟ ᱢᱟᱰᱣᱟ ᱩᱛᱛᱚᱨ ᱯᱟᱲᱟ ᱦᱩᱜᱽᱞᱤ ᱯᱟᱦᱴᱟ ᱠᱷᱚᱱᱟᱜ ᱫᱚ ᱤᱝᱨᱮᱡᱤ 13 ᱢᱮ 2007 ᱢᱟᱹᱦᱤᱛ ᱦᱤᱞᱚᱜ ᱯᱚᱱᱰᱤᱛ ᱨᱚᱜᱷᱩᱱᱟᱛᱷ ᱢᱩᱨᱢᱩ ᱩᱱᱩᱭᱦᱟᱹᱨ ᱥᱤᱨᱯᱟᱹ ᱠᱚ ᱪᱟᱞ ᱟᱠᱟᱣᱫᱮᱭᱟ᱾ ᱯᱚᱪᱷᱤᱢ ᱵᱟᱝᱞᱟ ᱥᱚᱨᱠᱟᱨᱟᱜ ᱵᱮᱞᱦᱟᱱᱛᱤ ᱵᱷᱟᱹᱞᱟᱹᱭ ᱫᱚᱯᱛᱚᱨ ᱯᱟᱦᱴᱟ ᱠᱷᱚᱱᱟᱜ ᱫᱚ ᱤᱝᱨᱮᱡᱤ 6 ᱢᱟᱨᱪ 2012 ᱦᱤᱞᱚᱜ ᱠᱳᱞᱠᱟᱛᱟ ᱨᱮᱭᱟᱜ ᱨᱚᱵᱤᱱᱫᱨᱚ ᱥᱚᱫᱚᱱ ᱨᱮ ᱜᱩᱱᱤᱡᱚᱱ ᱥᱚᱢᱵᱚᱨᱫᱷᱚᱱᱟ ᱞᱮᱠᱟᱛᱮ ᱥᱟᱹᱫᱷᱩ ᱨᱟᱢᱪᱟᱸᱫᱽ ᱢᱩᱨᱢᱩ ᱩᱱᱩᱭᱦᱟᱹᱨ ᱥᱤᱨᱯᱟᱹ ᱠᱚ ᱪᱟᱞ ᱟᱠᱟᱣᱫᱮᱭᱟ᱾ ᱯᱚᱱᱚᱛ ᱥᱮᱢᱞᱮᱫ ᱯᱟᱦᱴᱟ ᱠᱷᱚᱱᱟᱜ ᱫᱚ ᱥᱚᱱᱮᱜᱚᱲ ᱦᱟᱸᱥᱞᱟᱝ ᱥᱮᱨᱢᱟ ᱢᱟᱱᱟᱣ ᱨᱮ 2007 ᱥᱟᱹᱦᱤᱛ ᱨᱮ ᱥᱟᱨᱦᱟᱣ ᱥᱤᱨᱯᱟᱹ ᱠᱚ ᱮᱢ ᱟᱠᱟᱣᱫᱮᱭᱟ᱾ ᱦᱚᱲ ᱦᱤᱥᱟᱹᱵ ᱛᱮ ᱡᱚᱫᱩᱱᱟᱛᱷ ᱵᱟᱹᱵᱩ ᱫᱚ ᱟᱹᱰᱤ ᱜᱟᱹᱦᱤᱨ ᱢᱚᱱᱮᱭᱟᱱᱮ ᱦᱚᱲᱮ ᱛᱟᱦᱮᱸ ᱠᱟᱱᱟ᱾ ᱢᱮᱱ ᱜᱟᱱᱚᱜᱼᱟ, ᱟᱹᱰᱤ ᱥᱚᱦᱚᱡ ᱥᱚᱨᱚᱞ ᱩᱫᱟᱹᱨ ᱯᱚᱨᱟᱱ ᱦᱚᱲᱮ ᱛᱟᱦᱮᱸ ᱠᱟᱱᱟ᱾ ᱦᱚᱲᱟᱜ ᱫᱩᱠ ᱨᱮ ᱟᱡ ᱦᱚᱸᱭ ᱫᱩᱠᱩᱜ ᱛᱟᱦᱮᱸᱫ᱾ ᱵᱟᱰᱟᱭ ᱧᱟᱢ ᱟᱠᱟᱱᱟ, ᱟᱠᱟᱥᱵᱟᱱᱤ ᱨᱮ ᱠᱟᱹᱢᱤ ᱡᱚᱦᱚᱜ ᱛᱤᱥ ᱦᱚᱸ ᱚᱠᱚᱭᱟᱜ ᱪᱟ ᱞᱟᱹᱰᱩ ᱠᱚᱫᱚ ᱵᱟᱭ ᱡᱚᱢ ᱟᱠᱟᱫ ᱛᱟᱠᱚ᱾ ᱟᱡ ᱜᱮ ᱵᱚᱨᱚᱝ ᱡᱚᱢ ᱧᱩ ᱦᱚᱪᱚ ᱟᱠᱟᱫ ᱠᱚᱣᱟᱭ᱾ ᱟᱛᱳ ᱫᱤᱥᱚᱢ ᱨᱮ ᱵᱩᱰᱷᱤ ᱮᱨᱟ ᱦᱟᱲᱟᱢ ᱦᱚᱲ ᱠᱚ ᱫᱤᱥᱚᱢ ᱮ ᱪᱟᱞᱟᱣ ᱞᱮᱱᱠᱷᱟᱱ ᱧᱮᱯᱮᱞᱚᱜ ᱠᱚ ᱦᱤᱡᱩᱜ ᱛᱟᱦᱮᱸᱫ᱾ ᱱᱩᱠᱩ ᱥᱟᱶ ᱵᱩᱜᱤ ᱵᱟᱹᱲᱤᱡ ᱮ ᱜᱟᱞᱢᱟᱨᱟᱣ ᱛᱟᱦᱮᱸᱫ᱾ ᱜᱚᱨᱚᱵ ᱥᱮ ᱚᱦᱚᱝᱠᱟᱨ ᱫᱚ ᱛᱤᱥ ᱦᱚᱸ ᱵᱟᱝ ᱛᱟᱦᱮᱸ ᱠᱟᱱ ᱛᱟᱭᱟ᱾ ᱚᱱᱟ ᱛᱚᱞᱞᱟᱴ ᱨᱮᱱ ᱦᱚᱲ ᱟᱡ ᱦᱚᱛᱮᱛᱮ ᱠᱚ ᱜᱚᱨᱚᱵ ᱡᱚᱝ ᱛᱟᱦᱮᱸᱫ᱾ ᱥᱟᱱᱟᱢ ᱯᱟᱦᱴᱟ ᱛᱮ ᱟᱹᱰᱤ ᱯᱟᱹᱨᱩᱠᱷᱤᱭᱟᱹᱭ ᱛᱟᱦᱮᱸ ᱞᱮᱱᱛᱮ ᱥᱟᱱᱛᱟᱲᱤ ᱟᱠᱷᱲᱟ ᱨᱮᱭᱟᱜ ᱵᱷᱤᱛ ᱫᱚ ᱟᱹᱰᱤ ᱠᱮᱴᱮᱡ ᱥᱟᱺᱦᱤᱡ ᱮ ᱛᱮᱭᱟᱨ ᱦᱚᱴᱚ ᱟᱠᱟᱫᱟᱭ᱾ ᱢᱮᱱ ᱜᱟᱱᱚᱜᱼᱟ, ᱟᱠᱷᱲᱟ ᱪᱟᱪᱞᱟᱣ ᱞᱟᱹᱜᱤᱫ ᱡᱚᱛᱷᱟᱛ ᱦᱚᱲ ᱜᱮᱭ ᱵᱟᱪᱷᱟᱣ ᱞᱮᱱ ᱛᱟᱦᱮᱸ ᱠᱟᱱᱟ᱾ ᱩᱱᱤᱭᱟᱜ ᱱᱚᱱᱚᱞ ᱠᱷᱚᱱ ᱟᱫᱚ ᱱᱟᱣᱟ ᱱᱟᱣᱟ ᱚᱞ ᱠᱚ ᱵᱟᱝ ᱵᱚ ᱧᱟᱢᱟ, ᱡᱟᱦᱟᱸ ᱠᱚ ᱯᱟᱲᱦᱟᱣ ᱯᱟᱲᱦᱟᱣ ᱛᱮ ᱢᱮᱫ ᱫᱟᱜ ᱮ ᱞᱤᱸᱜᱤ ᱟᱬᱜᱚ ᱦᱚᱪᱚ ᱫᱟᱲᱮ ᱠᱮᱛᱟᱵᱚᱱᱟ, ᱩᱭᱦᱟᱹᱨ ᱦᱚᱪᱚ ᱠᱮᱵᱚᱱᱟᱭ᱾ ᱥᱟᱱᱛᱟᱲᱤ ᱥᱟᱶᱦᱮᱫ ᱵᱟᱠᱷᱨᱟᱛᱮ ᱟᱨᱦᱚᱸ ᱮᱢᱟᱱ ᱛᱮᱱᱟᱜ ᱫᱚ ᱛᱟᱦᱮᱸ ᱠᱟᱱ ᱛᱟᱭᱟ, ᱢᱮᱱᱠᱷᱟᱱ ᱪᱟᱸᱫᱚ ᱵᱚᱸᱜᱟ ᱥᱮ ᱥᱤᱥᱤᱨᱡᱟᱹᱣᱤᱡᱟᱜ ᱮᱢᱟᱜ ᱥᱮᱨ ᱪᱟᱣᱞᱮ ᱫᱚᱭ ᱡᱚᱢ ᱯᱩᱨᱟᱹᱣ ᱠᱮᱫᱟ᱾ ᱟᱸᱡᱚᱢ ᱠᱮᱫ ᱛᱟᱵᱚᱱᱟᱯᱮ ᱥᱟᱱᱛᱟᱲᱤ ᱜᱟᱭᱟᱱ ᱨᱮ ᱡᱚᱫᱩᱱᱟᱛᱷ ᱴᱩᱰᱩᱣᱟᱜ ᱮᱱᱮᱢ, ᱱᱚᱣᱟ ᱥᱟᱛᱟᱢ ᱵᱟᱵᱚᱛ ᱛᱷᱩᱛᱤ ᱠᱮᱫᱟᱭ ᱯᱨᱚᱫᱷᱟᱱ ᱢᱩᱨᱢᱩ᱾ ᱱᱤᱛᱚᱜ ᱫᱚ ᱞᱟᱹᱭ ᱦᱩᱭ ᱞᱮᱱᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱧᱩᱦᱩᱢ ᱢᱟᱦᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱥᱤᱸᱜᱟᱹᱲ ᱴᱷᱤᱠ 5:30 ᱵᱟᱡᱟᱜ ᱚᱠᱛᱚ ᱩᱪᱷᱟᱹᱱᱚᱜᱼᱟ ᱜᱟᱭᱟᱱ ᱢᱩᱴᱷᱟᱹᱱ᱾ ᱚᱞ ᱟᱠᱟᱫᱟᱭ ᱥᱤᱛᱟᱨᱟᱢ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱜᱟᱭᱟᱱ ᱢᱩᱪᱟᱹᱫ 5 ᱢᱤᱱᱤᱴ ᱛᱟᱭᱚᱢ ᱟᱸᱡᱚᱢᱚᱜᱼᱟ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱢᱚᱛᱤᱞᱟᱞ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨᱮ ᱥᱮᱨᱮᱧᱟ ᱠᱟᱹᱱᱩᱨᱟᱢ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱠᱟᱹᱦᱱᱤ ᱵᱟᱦᱟ ᱵᱤᱴᱤᱭᱟᱜ ᱠᱩᱠᱢᱩ᱾ ᱠᱟᱹᱦᱱᱤ ᱫᱚᱭ ᱞᱟᱹᱭᱟ ᱠᱩᱱᱟᱨᱟᱢ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾